ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫ ᱟᱭ, ᱵᱟᱝᱞᱟᱫᱮᱥ ᱫᱚ ᱵᱷᱟᱨᱚᱛᱤᱡ ᱯᱩᱲᱥᱤ, ᱡᱟᱦᱟᱸᱭ ᱫᱚ ᱯᱩᱭᱞᱳ ᱟᱹᱨᱤ ᱨᱤᱱᱤᱡ ᱢᱤᱫ ᱢᱚᱦᱚᱛ ᱟᱹᱱᱤᱡ ᱢᱩᱛᱩᱞ ᱠᱷᱩᱱᱴᱤ ᱟᱨ ᱵᱟᱝᱞᱟᱫᱮᱥ ᱥᱟᱶ ᱥᱟᱹᱜᱟᱹᱭ ᱟᱨᱦᱚᱸ ᱩᱨᱤᱡ ᱠᱟᱜ ᱫᱚ ᱟᱡᱟᱜ ᱯᱟᱹᱦᱤᱞ ᱟᱹᱭᱫᱟᱹᱨ ᱢᱩᱫᱽᱨᱮ ᱯᱟᱲᱟᱜᱼᱟ᱾ ᱵᱷᱟᱨᱚᱛ ᱟᱨ ᱵᱟᱝᱞᱟᱫᱮᱥ ᱛᱟᱞᱟᱨᱮ ᱛᱮᱦᱮᱧ ᱫᱮᱱᱮ ᱵᱟᱱᱟᱨ ᱵᱷᱟᱨᱪᱩᱣᱟᱞ ᱞᱟᱯᱷᱟᱝ ᱫᱩᱯᱲᱩᱵ ᱨᱮᱱᱟᱜ ᱩᱰᱷᱟᱹᱣᱱᱟ ᱞᱮᱠᱪᱟᱨ ᱨᱮ ᱢᱟᱱᱚᱛᱟᱱ ᱢᱳᱫᱤ ᱫᱚᱭ ᱢᱮᱱ ᱠᱮᱫᱼᱟ, ᱱᱮᱥᱚᱜ ᱫᱚ ᱢᱟᱦᱟᱢᱟᱨᱤ ᱠᱷᱟᱹᱛᱤᱨ ᱡᱮᱜᱮᱛ ᱡᱟᱠᱟᱛ ᱢᱤᱫ ᱪᱮᱞᱮᱧᱡᱽ ᱨᱮ ᱥᱟᱢᱟᱝ ᱟᱠᱟᱱᱟ᱾ ᱮᱱᱦᱚᱸ ᱵᱟᱱᱟᱨ ᱫᱤᱥᱚᱢ ᱛᱟᱞᱟᱨᱮ ᱜᱚᱯᱚᱲᱚ ᱨᱮᱱᱟᱜ ᱥᱟᱛᱟᱢ ᱫᱚ ᱱᱟᱯᱟᱭ ᱜᱮ ᱢᱮᱱ ᱜᱟᱱᱚᱜᱼᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱼᱟ, ᱡᱩᱫᱟᱹ ᱡᱩᱫᱟᱹ ᱡᱟᱭᱜᱟ ᱨᱮ ᱵᱷᱟᱨᱚᱛ ᱵᱟᱝᱞᱟᱫᱮᱥ ᱟᱜ ᱥᱟᱹᱜᱟᱹᱭ ᱫᱚ ᱞᱮᱛᱟᱲ ᱞᱟᱦᱟ ᱤᱫᱤᱜ ᱠᱟᱱᱟ᱾ ᱱᱚᱣᱟ ᱞᱟᱯᱷᱟᱝ ᱫᱩᱯᱩᱲᱩᱵ ᱠᱷᱚᱱᱟᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱟᱝᱞᱟᱫᱮᱥ ᱨᱤᱱᱤᱡ ᱢᱟᱨᱟᱝ ᱢᱚᱱᱛᱨᱤ ᱢᱟᱱᱚᱛᱤᱭᱟᱹ ᱥᱮᱠᱷ ᱦᱟᱥᱤᱱᱟ ᱫᱚ ᱵᱚᱝᱜᱚ ᱵᱚᱱᱫᱷᱩ ᱵᱟᱯᱩ ᱰᱤᱡᱤᱴᱟᱞ ᱧᱮᱱᱮᱞ ᱦᱚᱸᱠᱤᱱ ᱩᱰᱷᱟᱹᱣ ᱥᱟᱹᱜᱩᱱ ᱠᱮᱫᱼᱟ᱾ ᱵᱷᱟᱨᱚᱛ ᱟᱨ ᱵᱟᱝᱞᱟᱫᱮᱥ ᱛᱟᱞᱟᱨᱮ ᱦᱚᱞᱫᱤᱵᱟᱲᱤ ᱪᱤᱞᱟᱦᱟᱴᱤ ᱨᱮᱞ ᱡᱚᱯᱚᱲ ᱫᱚ ᱚᱱᱢᱟᱱ 15 ᱥᱮᱨᱢᱟ ᱛᱟᱭᱚᱢ ᱛᱮᱦᱮᱧ ᱟᱨᱦᱚᱸ ᱮᱦᱚᱵ ᱮᱱᱟ᱾ 1945 ᱨᱮᱱᱟᱜ ᱵᱷᱟᱨᱚᱛ ᱯᱟᱠᱤᱥᱛᱟᱱ ᱞᱟᱹᱲᱦᱟᱹᱭ ᱚᱠᱛᱚ ᱱᱚᱣᱟ ᱨᱮᱞ ᱡᱚᱯᱚᱲ ᱫᱚ ᱛᱚᱯᱟᱜ ᱞᱮᱱᱟ᱾ ᱵᱷᱟᱨᱚᱛ ᱟᱨ ᱵᱟᱝᱞᱟᱫᱮᱥ ᱨᱤᱱ ᱢᱟᱨᱟᱝ ᱢᱚᱱᱛᱨᱤ ᱢᱩᱫᱽ ᱨᱮᱱᱟᱜ ᱵᱷᱟᱨᱪᱩᱣᱟᱞ ᱞᱟᱯᱷᱟᱝ ᱫᱩᱯᱩᱲᱩᱵ ᱨᱮ ᱱᱚᱣᱟ ᱨᱮᱞ ᱡᱚᱯᱚᱲ ᱫᱚ ᱩᱰᱷᱟᱹᱣ ᱥᱟᱹᱜᱩᱱ ᱮᱱᱟ᱾ ᱦᱚᱞᱫᱤᱵᱟᱲᱤ ᱪᱤᱞᱟᱦᱟᱴᱤ ᱨᱮᱞ ᱡᱚᱯᱚᱲ ᱫᱚ ᱢᱤᱫ ᱚᱠᱛᱚ ᱠᱳᱞᱠᱟᱛᱟ ᱥᱤᱞᱤᱜᱩᱲᱤ broad gauge main route ᱨᱮᱱᱟᱜ ᱦᱟᱹᱴᱤᱧ ᱛᱟᱦᱮᱸ ᱠᱟᱱᱟ᱾ ᱱᱤᱛᱚᱜ ᱢᱟᱞᱜᱟᱹᱰᱤ ᱴᱨᱮᱱ ᱪᱟᱞᱟᱜ ᱨᱮᱦᱚᱸ ᱡᱟᱦᱟᱸ ᱛᱤᱱᱟᱹᱜ ᱩᱥᱟᱹᱨᱟ ᱜᱟᱱᱚᱜᱼᱟ, ᱥᱟᱸᱜᱷᱟᱨᱤᱭᱟᱹ ᱴᱨᱮᱱ ᱦᱚᱸ ᱮᱦᱚᱵᱚᱜᱼᱟ ᱢᱮᱱᱛᱮ ᱟᱞᱮᱭᱤᱡ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ᱾ ᱯᱚᱱᱚᱛ ᱨᱮᱱ ᱯᱮ ᱦᱚᱲ IPS officer ᱠᱚᱫᱚ ᱟᱹᱰᱤ ᱩᱥᱟᱹᱨᱟ ᱛᱟᱞᱢᱟ ᱰᱮᱯᱩᱴᱮᱥᱚᱱ ᱨᱮ ᱵᱷᱮᱡᱟ ᱨᱮᱱᱟᱜ ᱦᱩᱠᱩᱢᱮ ᱮᱢ ᱠᱮᱫᱼᱟ᱾ ᱫᱚᱥᱟᱨ ᱫᱷᱟᱣ ᱱᱚᱵᱟᱱᱱᱚ ᱨᱮ ᱪᱤᱴᱷᱤ ᱚᱞ ᱠᱚᱞ ᱠᱮᱫᱼᱟ ᱛᱟᱞᱢᱟ ᱥᱚᱨᱟᱥᱴᱨᱚ ᱢᱚᱱᱛᱨᱚᱠ ᱫᱚ᱾ ᱯᱨᱮᱥᱤᱰᱮᱱᱥᱤ ᱨᱮᱧᱡᱽ ᱨᱤᱱᱤᱡ DIG ᱢᱩᱠᱷᱤᱭᱟᱹ ᱛᱨᱤᱯᱟᱴᱷᱤ ᱫᱚ ᱥᱚᱥᱚᱥᱛᱨᱚ ᱥᱤᱢᱟᱹ ᱵᱚᱞ, SSB, ᱨᱮ 5 ᱥᱮᱨᱢᱟ ᱞᱟᱹᱜᱤᱫ ᱰᱮᱯᱩᱴᱮᱥᱚᱱ ᱨᱮ ᱥᱮᱱᱚᱜ ᱠᱚ ᱢᱮᱱ ᱟᱠᱟᱣᱟᱫᱮᱭᱟ᱾ ᱩᱱᱤ ᱫᱚ SSB ᱨᱤᱱᱤᱡ DIG ᱦᱩᱭᱩᱜᱚᱜᱼᱟᱭ᱾ ADG ᱫᱚᱠᱷᱤᱱ ᱵᱚᱝᱜᱚ ᱨᱟᱡᱤᱵ ᱢᱤᱥᱨᱟ ᱫᱚ ᱤᱱᱰᱳ ᱛᱤᱵᱵᱚᱛᱟᱱ ᱵᱚᱨᱰᱟᱨ ᱯᱩᱞᱤᱥ, ITBP, ᱨᱮᱱ IG ᱦᱩᱫᱟᱹ ᱨᱮ 5 ᱥᱮᱨᱢᱟ ᱞᱟᱹᱜᱤᱫ ᱰᱮᱯᱩᱴᱮᱥᱚᱱ ᱨᱮ ᱥᱮᱱᱚᱜ ᱦᱩᱭᱩᱜᱼᱟ᱾ ᱰᱟᱭᱢᱚᱱᱰ ᱦᱟᱨᱵᱟᱨ ᱨᱤᱱᱤᱡ ᱯᱩᱞᱤᱥ ᱥᱩᱯᱟᱨ ᱵᱷᱳᱞᱟᱱᱟᱛᱷ ᱯᱟᱱᱰᱮ ᱫᱚ 3 ᱥᱮᱨᱢᱟ ᱞᱟᱹᱜᱤᱫ Bureau of Police Research and Development ᱨᱮᱠᱚ ᱵᱷᱮᱡᱟ ᱟᱠᱟᱫᱮᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱚᱨᱟᱥᱴᱨᱚ ᱢᱚᱱᱛᱨᱚᱠ ᱟᱜ ᱦᱩᱠᱩᱢ ᱫᱚ ᱯᱚᱱᱚᱛ ᱩᱛᱱᱟᱹᱣ ᱨᱮ ᱡᱟᱸᱜᱮ ᱮᱢ ᱟᱨ ᱯᱚᱪᱷᱤᱢ ᱵᱟᱝᱞᱟ ᱨᱮᱠᱚ ᱠᱟᱹᱢᱤ ᱠᱟᱱ ᱚᱯᱷᱤᱥᱟᱨ ᱠᱚᱣᱟᱜ ᱢᱚᱱᱮ ᱫᱟᱲᱮ ᱵᱷᱟᱸᱜᱚᱲ ᱨᱮᱱᱟᱜ ᱠᱩᱨᱩᱢᱩᱴᱩ ᱠᱟᱱᱟ ᱢᱮᱱᱛᱮ ᱢᱮᱱ ᱟᱠᱟᱫᱼᱟ᱾ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱫᱟᱨᱟᱠᱟᱱ ᱧᱩᱦᱩᱢ ᱢᱟᱦᱟ ᱦᱤᱞᱚᱜ ᱵᱟᱨᱥᱤᱧᱟᱜ ᱥᱟᱸᱜᱷᱟᱨ ᱨᱮ ᱱᱚᱣᱟ ᱯᱚᱱᱚᱛ ᱮ ᱥᱮᱴᱮᱨᱚᱜᱼᱟ᱾ ᱱᱚᱣᱟ ᱥᱟᱸᱜᱷᱟᱨ ᱨᱮ ᱩᱱᱤᱭᱟᱜ ᱟᱭᱢᱟ ᱠᱟᱹᱢᱤ ᱦᱚᱨᱟ ᱠᱚ ᱢᱮᱱᱟᱜ ᱟᱱᱟᱝ᱾ ᱧᱩᱦᱩᱢ ᱢᱟᱦᱟ ᱦᱤᱞᱚᱜ ᱥᱮᱛᱟᱜ ᱠᱳᱞᱠᱟᱛᱟ ᱥᱮᱴᱮᱨ ᱠᱟᱛᱮ ᱩᱱᱤ ᱫᱚ ᱢᱮᱫᱽᱱᱤᱯᱩᱨ ᱮ ᱢᱚᱦᱰᱟᱜᱼᱟ᱾ ᱚᱸᱰᱮ ᱩᱱᱤ ᱫᱚ ᱪᱟᱹᱥᱤ ᱠᱚ ᱥᱟᱶ ᱮ ᱜᱟᱯᱟᱞᱢᱟᱨᱟᱣᱟ᱾ ᱱᱮᱛᱟ ᱱᱮᱛᱨᱤ ᱠᱚ ᱥᱟᱶ ᱦᱚᱸ ᱥᱚᱨᱟᱥᱴᱨᱚ ᱢᱚᱱᱛᱨᱤ ᱫᱚ ᱜᱟᱶᱛᱟᱦᱤᱭᱟᱹ ᱫᱩᱯᱩᱲᱩᱵ ᱨᱮᱦᱚᱸᱭ ᱛᱟᱦᱮᱱᱟ ᱢᱮᱱᱛᱮ ᱵᱟᱲᱟᱭ ᱧᱟᱢ ᱟᱠᱟᱱᱟ᱾ ᱚᱱᱟ ᱫᱩᱯᱩᱲᱩᱵ ᱨᱮ ᱡᱷᱟᱲᱜᱨᱟᱢ, ᱢᱮᱫᱽᱱᱤᱯᱩᱨ, ᱜᱷᱟᱴᱟᱞ, ᱛᱚᱢᱞᱩᱠ ᱟᱨ ᱠᱟᱹᱛᱷᱤ ᱨᱮᱱᱟᱜ ᱵᱷᱟᱹᱨᱭᱟᱹ ᱠᱚ ᱜᱚᱜ ᱟᱠᱟᱫ ᱱᱮᱛᱟ ᱠᱚᱠᱚ ᱰᱟᱠᱮ ᱦᱟᱠᱮ ᱟᱠᱟᱫ ᱠᱚᱣᱟ ᱢᱮᱱᱛᱮ ᱰᱚᱜᱚᱨ ᱨᱮ ᱵᱟᱲᱟᱭ ᱧᱟᱢ ᱟᱠᱟᱱᱟ᱾ ᱟᱭᱢᱟ ᱜᱚᱴᱟᱝ ᱠᱟᱹᱢᱤ ᱦᱚᱨᱟ ᱥᱟᱶ ᱫᱚᱥᱟᱨ ᱦᱤᱞᱚᱜ 20 ᱰᱤᱥᱮᱢᱵᱚᱨ ᱵᱳᱞᱯᱩᱨ ᱨᱮ ᱢᱤᱫ ᱡᱟᱱᱟᱨᱣᱟ ᱨᱮᱭ ᱥᱮᱞᱮᱫᱚᱜᱼᱟ᱾ ᱥᱟᱱᱛᱤᱱᱤᱠᱮᱛᱚᱱ ᱨᱮ ᱛᱟᱞᱢᱟ ᱥᱚᱨᱟᱥᱴᱨᱚ ᱢᱚᱱᱛᱨᱚ ᱫᱚ ᱵᱟᱣᱩᱞ ᱟᱨ ᱥᱟᱱᱛᱟᱲᱤ ᱮᱱᱮᱡ ᱥᱮᱨᱮᱧ ᱛᱮᱠᱚ ᱥᱟᱹᱜᱩᱱ ᱫᱟᱨᱟᱢᱮᱭᱟ᱾ ᱨᱟᱡᱽᱟᱹᱨᱤᱠᱤᱭᱟᱹ ᱥᱮᱫ ᱠᱚᱭᱚᱜ ᱠᱟᱛᱮ ᱟᱡ ᱟᱨ ᱟᱡ ᱨᱮᱱ ᱥᱟᱶᱛᱮᱱ ᱠᱚ ᱵᱤᱨᱩᱫᱽ ᱨᱮ ᱯᱩᱞᱤᱥ ᱫᱚ ᱯᱷᱳᱡᱽᱫᱟᱨᱤ ᱢᱟᱢᱞᱟ ᱨᱮᱭᱟᱜ ᱡᱟᱞᱟᱢ ᱠᱚ ᱜᱟᱜ ᱮᱫ ᱠᱟᱱᱟ ᱢᱮᱱᱛᱮ ᱢᱟᱨᱮᱱ ᱢᱚᱱᱛᱨᱤ ᱟᱨ ᱵᱤᱫᱷᱟᱭᱚᱠ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚᱭ ᱞᱟᱹᱞᱤᱥ ᱟᱠᱟᱫᱼᱟ᱾ ᱩᱱᱤ ᱫᱚ ᱱᱚᱣᱟ ᱤᱫᱤ ᱠᱟᱛᱮ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱛᱤᱸᱜᱩ ᱫᱟᱨᱟᱢ ᱞᱟᱹᱜᱤᱫ ᱵᱮᱣᱨᱟ ᱥᱟᱠᱟᱢ ᱮ ᱮᱢ ᱟᱠᱟᱣᱫᱮᱭᱟ᱾ ᱯᱚᱱᱚᱛ ᱨᱤᱱᱤᱡ ᱦᱚᱠ ᱦᱤᱛᱤᱭᱟᱹ ᱢᱩᱠᱷᱤᱭᱟᱹ ᱞᱮᱠᱟᱛᱮ ᱯᱚᱱᱚᱛ ᱜᱚᱢᱠᱮ ᱫᱚ ᱱᱚᱣᱟ ᱤᱫᱤ ᱠᱟᱛᱮ ᱛᱤᱸᱜᱩ ᱫᱟᱨᱟᱢᱚᱜ ᱟᱭ ᱢᱮᱱᱛᱮ ᱥᱩᱵᱷᱮᱱᱫᱩ ᱵᱟᱹᱵᱩ ᱫᱚ ᱟᱸᱥ ᱮ ᱥᱚᱫᱚᱨ ᱟᱠᱟᱫᱼᱟ᱾ ᱢᱩᱪᱟᱹᱫ ᱨᱮ ᱫᱚᱞ ᱥᱟᱶ ᱦᱚᱸ ᱡᱚᱯᱚᱲ ᱫᱚᱭ ᱛᱚᱯᱟᱜ ᱠᱮᱫᱼᱟ ᱥᱩᱵᱷᱮᱱᱫᱩ ᱚᱫᱷᱤᱠᱟᱨᱤ ᱫᱚ᱾ ᱛᱨᱤᱱᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱴᱷᱮᱡ ᱵᱮᱣᱨᱟ ᱥᱟᱠᱟᱢ ᱮᱢ ᱠᱟᱛᱮ ᱛᱮᱦᱮᱧ ᱩᱱᱤ ᱫᱚ ᱫᱚᱞ ᱨᱮᱱᱟᱜ ᱥᱚᱦᱮᱫ ᱦᱩᱫᱟᱹ ᱠᱷᱚᱱ ᱦᱚᱸ ᱪᱷᱟᱹᱲ ᱥᱟᱠᱟᱢ ᱮ ᱮᱢ ᱠᱮᱫᱼᱟ᱾ ᱦᱚᱞᱟ ᱫᱚ ᱵᱤᱫᱷᱟᱭᱚᱠ ᱦᱩᱫᱟᱹ ᱠᱷᱚᱱᱟᱜ ᱪᱷᱟᱹᱲ ᱥᱟᱠᱟᱢ ᱮ ᱮᱢ ᱞᱮᱫ ᱠᱟᱱᱟ ᱥᱩᱵᱷᱮᱱᱫᱩ ᱵᱟᱹᱵᱩ ᱫᱚ᱾ ᱯᱚᱪᱷᱤᱢ ᱵᱟᱝᱞᱟ ᱨᱮ ᱱᱟᱣᱟ ᱠᱟᱨᱛᱮ 2293 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱱᱤᱛ ᱦᱟᱹᱵᱤᱡ ᱛᱮ ᱜᱩᱴ 5,28,211 ᱡᱚᱱᱟ ᱩᱱᱩᱪᱟᱹᱲ ᱨᱮᱠᱚ ᱯᱟᱲᱟᱣ ᱟᱠᱟᱱᱟ᱾ ᱚᱱᱟ ᱢᱩᱫᱽ ᱠᱷᱚᱱᱟᱜ 4,08,817 ᱡᱚᱱᱟ ᱠᱚ ᱯᱷᱟᱹᱨᱭᱟᱹ ᱟᱠᱟᱱᱟ᱾ ᱦᱚᱞᱟ ᱟᱹᱭᱩᱵ ᱯᱚᱱᱚᱛ ᱦᱚᱲᱢᱚ ᱥᱟᱶᱟᱨ ᱫᱚᱯᱛᱚᱨ ᱠᱷᱚᱱᱟᱜ ᱩᱪᱷᱟᱹᱱ ᱟᱠᱟᱱ ᱨᱤᱯᱳᱨᱴ ᱞᱮᱠᱟᱛᱮ 24 ᱜᱷᱚᱱᱴᱟ ᱨᱮ 2767 ᱡᱚᱱᱟ ᱠᱚ ᱵᱮᱥ ᱟᱠᱟᱱᱟ᱾ ᱟᱨᱦᱚᱸ 46 ᱡᱚᱱᱟ ᱠᱚ ᱜᱚᱡ ᱮᱱ ᱛᱟᱭᱚᱢ ᱯᱚᱱᱚᱛ ᱨᱮ ᱜᱚᱡ ᱟᱠᱟᱱ ᱠᱚᱣᱟᱜ ᱞᱮᱠᱷᱟ ᱵᱟᱹᱰ ᱟᱠᱟᱱᱟ 9101᱾ ᱩᱛᱛᱚᱨ ᱵᱚᱝᱜᱚ ᱡᱮᱞᱟ ᱠᱚ ᱢᱩᱫᱽᱨᱮ ᱫᱟᱨᱡᱤᱞᱤᱝ, ᱡᱚᱞᱯᱟᱭᱜᱩᱲᱤ ᱟᱨ ᱠᱳᱪᱵᱤᱦᱟᱨ ᱨᱮ ᱩᱱᱩᱪᱟᱹᱲ ᱟᱨ ᱜᱚᱡ ᱜᱩᱨ ᱨᱮᱱᱟᱜ ᱞᱮᱠᱷᱟ ᱫᱚ ᱵᱟᱹᱲᱛᱤ ᱜᱮᱭᱟ᱾ ᱫᱤᱥᱚᱢ ᱨᱮ ᱞᱮᱛᱟᱲ ᱠᱳᱨᱳᱱᱟ ᱮᱠᱴᱤᱵᱷ ᱠᱮᱥ ᱨᱮᱱᱟᱜ ᱞᱮᱠᱷᱟ ᱠᱚᱢ ᱤᱫᱤᱜ ᱠᱟᱱᱛᱮ ᱱᱮ ᱜᱷᱟᱹᱲᱤ ᱫᱚ ᱚᱱᱟ 3.24 ᱦᱤᱸᱥ ᱨᱮ ᱟᱬᱜᱚ ᱟᱠᱟᱱᱟ᱾ ᱱᱤᱛᱚᱜ ᱱᱚᱣᱟ ᱨᱮᱱᱟᱜ ᱞᱮᱠᱷᱟ ᱫᱚ 3,22,000᱾ ᱯᱟᱨᱚᱢᱮᱱ 24 ᱜᱷᱚᱱᱴᱟ ᱨᱮ 10 ᱡᱚᱱᱟ ᱱᱟᱣᱟ ᱠᱟᱨ ᱛᱮᱠᱚ ᱯᱟᱲᱟᱣ ᱟᱠᱟᱱᱟ᱾ ᱯᱟᱨᱚᱢᱮᱱ 24 ᱜᱷᱚᱱᱴᱟ ᱨᱮ ᱯᱷᱟᱹᱨᱭᱟᱹ ᱟᱠᱟᱱᱟ ᱠᱚ 33,200 ᱡᱚᱱᱟ᱾ ᱱᱚᱣᱟ ᱚᱠᱛᱚ ᱨᱮ 355 ᱡᱚᱱᱟ ᱠᱚ ᱜᱚᱡ ᱮᱱ ᱨᱮ ᱜᱚᱡ ᱟᱠᱟᱱ ᱠᱚᱣᱟᱜ ᱞᱮᱠᱷᱟ ᱵᱟᱹᱰ ᱠᱟᱛᱮ 1,44,451 ᱨᱮ ᱛᱤᱸᱜᱩ ᱟᱠᱟᱱᱟ᱾ ᱮᱰᱤᱞᱮᱰ ᱨᱮ ᱚᱥᱴᱨᱮᱞᱤᱭᱟ ᱵᱤᱨᱩᱫᱽ ᱨᱮ ᱜᱩᱞᱟᱹᱯᱤ ᱵᱚᱞ ᱛᱮ ᱯᱩᱭᱞᱩ ᱴᱮᱥᱴ ᱨᱮᱱᱟᱜ ᱯᱩᱭᱞᱩ ᱢᱟᱦᱟ ᱨᱮ ᱛᱮᱦᱮᱧ ᱵᱷᱟᱨᱚᱛ ᱫᱚ 6 ᱣᱤᱠᱮᱴ ᱯᱩᱪᱩᱡ 233 ᱨᱟᱱ ᱮ ᱵᱮᱱᱟᱣ ᱟᱠᱟᱫᱼᱟ᱾ ᱴᱚᱥ ᱨᱮ ᱫᱟᱲᱮ ᱠᱟᱛᱮ ᱵᱷᱟᱨᱚᱛ ᱫᱚ ᱯᱩᱭᱞᱩ ᱵᱮᱴ ᱞᱟᱹᱜᱤᱫ ᱮ ᱜᱚᱴᱟ ᱠᱮᱫᱼᱟ᱾ ᱠᱳᱨᱳᱱᱟ ᱩᱱᱩᱪᱟᱹᱲ ᱮᱛᱚᱢ ᱞᱟᱹᱜᱤᱫ ᱢᱟᱥᱠ ᱦᱚᱨᱚᱜ ᱢᱮ ᱟᱨ ᱱᱟᱯᱟᱭ ᱥᱟᱺᱦᱤᱡ ᱦᱚᱨᱚᱜ ᱢᱮ᱾ 2 ᱜᱚᱡ ᱥᱟᱺᱜᱤᱧ ᱨᱮ ᱛᱟᱦᱮᱱ ᱢᱮ᱾ ᱱᱤᱨᱟᱹᱭ ᱯᱷᱟᱨᱟᱠ ᱵᱟᱹᱡᱟᱹᱭ ᱫᱚᱦᱚᱭ ᱢᱮ᱾ ᱛᱤ ᱟᱨ ᱢᱚᱪᱟ ᱢᱮᱫᱦᱟ ᱥᱟᱯᱷᱟ ᱥᱟᱹᱯᱷᱤ ᱫᱚᱦᱚᱭ ᱢᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱫᱚ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱥᱤᱛᱚᱞ ᱦᱮᱢᱵᱽᱨᱚᱢ᱾ ᱟᱞᱮ ᱦᱚᱯᱚᱱ ᱵᱟᱹᱵᱩ ᱫᱚ ᱱᱚᱞᱚ ᱯᱟᱲᱟ ᱢᱩᱱᱤᱢ ᱠᱚᱞᱥᱟ ᱞᱚᱴᱚ, ᱱᱚᱞᱚ ᱯᱟᱲᱟ ᱢᱩᱱᱤᱢ ᱠᱚᱞᱥᱟ ᱞᱚᱴᱚ᱾ ᱠᱟᱭᱨᱟ ᱯᱩᱸᱜᱤ ᱦᱚᱲᱢᱚ ᱵᱟᱹᱞᱤᱭᱟᱹᱲᱤ ᱢᱚᱱ ᱨᱮ ᱠᱩᱸᱣᱟᱨ ᱫᱟᱨᱟ ᱫᱟᱨᱮ ᱱᱟᱞᱚ ᱥᱮᱢᱮᱫᱚᱱ, ᱠᱩᱸᱣᱟᱨ ᱫᱟᱨᱟ ᱫᱟᱨᱮ ᱱᱟᱞᱚ ᱥᱮᱢᱮᱫᱚᱱ᱾ ᱱᱟᱞᱮ ᱦᱚᱯᱚᱱ ᱵᱟᱹᱵᱩ ᱫᱚ ᱱᱚᱞᱚ ᱯᱟᱲᱟ ᱢᱚᱱᱮ ᱠᱚᱞᱥᱟ ᱞᱚᱴᱚ, ᱱᱚᱞᱚ ᱯᱟᱲᱟ ᱢᱚᱱᱮ ᱠᱚᱞᱥᱟ ᱞᱚᱴᱚ᱾ ᱥᱟᱸᱜᱤ ᱦᱟᱲᱟᱢ ᱵᱟᱹᱞᱤᱭᱟᱹᱲᱤ ᱢᱚᱱ ᱨᱮ ᱠᱩᱸᱣᱟᱨ ᱫᱟᱨ ᱫᱟᱨᱮ ᱱᱟᱞᱚ ᱥᱮᱢᱮᱫᱚᱱ, ᱠᱩᱸᱣᱟᱨ ᱫᱟᱨ ᱫᱟᱨᱮ ᱱᱟᱞᱚ ᱥᱮᱢᱮᱫᱚᱱ᱾ ᱱᱟᱞᱮ ᱦᱚᱯᱚᱱ ᱵᱟᱹᱵᱩ ᱫᱚ ᱱᱚᱞᱚ ᱯᱟᱲᱟ ᱢᱚᱱᱮ ᱠᱚᱞᱥᱟ ᱞᱚᱴᱚᱢ, ᱱᱚᱞᱚ ᱯᱟᱲᱟ ᱢᱚᱱᱮ ᱠᱚᱞᱥᱟ ᱞᱚᱴᱚᱢ᱾ ᱠᱟᱭᱨᱟ ᱯᱩᱸᱜᱤ ᱦᱟᱲᱟᱢ ᱵᱟᱹᱞᱤᱭᱟᱹᱲᱤ ᱢᱚᱱ ᱨᱮ ᱠᱩᱸᱣᱟᱨ ᱫᱟᱨ ᱫᱟᱨᱮ ᱱᱟᱞᱚ ᱥᱮᱢᱮᱫᱚᱱ, ᱠᱩᱸᱣᱟᱨ ᱫᱟᱨ ᱫᱟᱨᱮ ᱱᱟᱞᱚ ᱥᱮᱢᱮᱫᱚᱱ᱾ ᱱᱟᱞᱮ ᱦᱚᱯᱚᱱ ᱵᱟᱹᱵᱩ ᱫᱚ ᱱᱚᱞᱚ ᱯᱟᱲᱟ ᱢᱚᱱᱮ ᱠᱚᱞᱥᱟ ᱞᱚᱴᱚᱢ, ᱱᱚᱞᱚ ᱯᱟᱲᱟ ᱢᱚᱱᱮ ᱠᱚᱞᱥᱟ ᱞᱚᱴᱚᱢ᱾ ᱠᱟᱭᱨᱟ ᱯᱩᱸᱜᱤ ᱦᱟᱲᱟᱢ ᱵᱟᱹᱞᱤᱭᱟᱹᱲᱤ ᱢᱚᱱ ᱨᱮ ᱠᱩᱸᱣᱟᱨ ᱫᱟᱨ ᱫᱟᱨᱮ ᱱᱟᱞᱚ ᱥᱮᱢᱮᱫᱚᱱ, ᱠᱩᱸᱣᱟᱨ ᱫᱟᱨ ᱫᱟᱨᱮ ᱱᱟᱞᱚ ᱥᱮᱢᱮᱫᱚᱱ, ᱠᱩᱸᱣᱟᱨ ᱫᱟᱨ ᱫᱟᱨᱮ ᱱᱟᱞᱚ ᱥᱮᱢᱮᱫᱚᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱤᱛᱚᱞ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱲ ᱦᱚᱯᱚᱱᱟᱜ ᱵᱚᱫᱚᱞᱚᱜ ᱠᱟᱱ ᱡᱤᱭᱚᱱ ᱫᱷᱟᱨᱟ᱾ ᱱᱚᱣᱟ ᱥᱟᱛᱟᱢ ᱵᱟᱵᱚᱛ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱦᱚᱲ ᱦᱚᱯᱚᱱᱟᱜ ᱵᱚᱫᱚᱞᱚᱜ ᱠᱟᱱ ᱡᱤᱭᱚᱱ ᱫᱷᱟᱨᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱥᱩᱨᱮᱱᱫᱨᱚᱱᱟᱛᱷ ᱢᱟᱨᱰᱤ᱾ ᱢᱟᱨᱰᱤ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱢᱟ ᱤᱧ ᱯᱟᱦᱴᱟ ᱠᱷᱚᱱ ᱦᱚᱸ ᱡᱚᱦᱟᱨ ᱜᱮ᱾ ᱢᱟᱨᱰᱤ ᱜᱚᱢᱠᱮ, ᱵᱤᱝᱥᱚ ᱥᱚᱛᱟᱵᱫᱤ ᱨᱮᱭᱟᱜ 80 ᱫᱚᱥᱚᱠ ᱠᱷᱚᱱ ᱥᱚᱛᱟᱵᱫᱤ ᱨᱮᱭᱟᱜ ᱢᱩᱪᱟᱹᱫ ᱫᱷᱟᱹᱵᱤᱡ ᱛᱮ ᱦᱚᱲ ᱦᱚᱯᱚᱱᱟᱜ ᱡᱤᱭᱚᱱ ᱫᱷᱟᱨᱟ ᱪᱮᱫ ᱞᱮᱠᱟ ᱛᱟᱦᱮᱸ ᱠᱟᱱᱟ, ᱚᱱᱟ ᱵᱟᱵᱚᱛ ᱛᱮᱜᱮ ᱱᱟᱥᱮᱱᱟᱜ ᱩᱴᱤ ᱩᱴᱤ ᱞᱟᱝ ᱜᱟᱞᱢᱟᱨᱟᱣᱟ᱾ ᱯᱳᱭᱞᱳ ᱛᱮᱫᱚ ᱠᱟᱹᱢᱤ ᱠᱟᱹᱥᱱᱤ ᱯᱟᱦᱴᱟ ᱨᱮ ᱚᱠᱟ ᱞᱮᱠᱟ ᱛᱟᱦᱮᱸ ᱠᱟᱱᱟ, ᱢᱟᱥᱮ ᱞᱟᱹᱭ ᱟᱵᱚᱱ ᱢᱮ᱾ ᱠᱟᱹᱢᱤ ᱠᱟᱹᱥᱱᱤ ᱯᱟᱦᱴᱟ ᱫᱚ ᱚᱱᱟ ᱚᱠᱛᱚ ᱨᱮᱫᱚ ᱪᱟᱥᱵᱟᱥ ᱵᱮᱜᱚᱨ ᱡᱟᱦᱟᱱᱟᱜ ᱠᱟᱹᱢᱤ ᱵᱟᱝ ᱛᱟᱦᱮᱸ ᱠᱟᱱᱟ᱾ ᱟᱫᱚ ᱠᱟᱹᱢᱤ ᱠᱚᱦᱚᱸ ᱦᱚᱲ ᱠᱚ ᱵᱟᱠᱚ ᱧᱟᱢ ᱛᱟᱦᱮᱸᱫ᱾ ᱠᱟᱹᱢᱤ ᱞᱟᱹᱜᱤᱫ ᱟᱨᱦᱚᱸ ᱮᱴᱟᱜ ᱫᱤᱥᱚᱢ ᱠᱚᱦᱚᱸ ᱠᱚ, ᱱᱟᱢᱟᱞ ᱡᱟᱢᱟᱞ ᱠᱚᱦᱚᱸ ᱠᱚ ᱪᱟᱞᱟᱜ ᱛᱟᱦᱮᱸᱫ ᱠᱟᱹᱢᱤ ᱯᱟᱱᱛᱮ ᱞᱟᱹᱜᱤᱫ᱾ ᱡᱚᱢ ᱧᱩ ᱯᱟᱦᱴᱟ ᱨᱮᱫᱚ ᱚᱠᱟ ᱞᱮᱠᱟ? ᱡᱚᱢ ᱧᱩ ᱯᱟᱦᱴᱟ ᱨᱮᱦᱚᱸ ᱟᱹᱰᱤ ᱜᱮ ᱢᱟᱨᱚᱠ ᱛᱟᱦᱮᱸ ᱠᱟᱱᱟ᱾ ᱥᱟᱭᱠᱟᱲᱟ 10 ᱦᱚᱲ ᱜᱟᱱ ᱜᱮ ᱡᱚᱢᱟᱜ ᱧᱩᱣᱟᱜ ᱠᱚᱫᱚ ᱠᱚ ᱠᱩᱲᱟᱹᱣ ᱟᱱᱴᱟᱜ ᱛᱟᱦᱮᱸᱫ᱾ ᱟᱪᱪᱷᱟ, ᱟᱨ ᱥᱟᱨᱮᱡ ᱟᱫᱚ ᱠᱚᱫᱚ? ᱥᱟᱨᱮᱡ ᱠᱚᱫᱚ ᱩᱱᱠᱩ ᱫᱚ ᱟᱹᱰᱤ ᱢᱟᱨᱚᱠ, ᱟᱹᱰᱤ ᱨᱮᱸᱜᱮᱡ ᱛᱮᱛᱟᱝ ᱛᱮ ᱫᱤᱱ ᱠᱚ ᱠᱷᱮᱢᱟᱣᱮᱫ ᱠᱟᱱ ᱛᱟᱦᱮᱸᱫ᱾ ᱚᱱᱟ ᱚᱠᱛᱚ ᱨᱮᱫᱚ ᱡᱟᱱᱦᱮ ᱠᱚ, ᱜᱩᱸᱫᱽᱞᱤ ᱠᱚ, ᱱᱚᱣᱟ ᱠᱚᱠᱚ ᱪᱟᱥᱮᱫ ᱛᱟᱦᱮᱸᱫ, ᱡᱚᱱᱚᱲᱟ ᱠᱚ, ᱚᱱᱟ ᱠᱚ ᱞᱮᱴᱚ ᱠᱟᱛᱮ ᱦᱚᱸᱠᱚ ᱡᱚᱢ ᱟᱠᱟᱫᱼᱟ ᱠᱚ᱾ ᱢᱟᱱᱮ ᱟᱢ ᱦᱚᱸ ᱱᱚᱝᱠᱟᱢ ᱧᱮᱞ ᱟᱠᱟᱫᱟ? ᱦᱮᱸ, ᱧᱮᱞ ᱟᱠᱟᱫᱟᱹᱧ᱾ ᱟᱫᱚ ᱚᱱᱟ ᱤᱧ ᱦᱚᱸ ᱚᱱᱠᱟᱱᱟᱜ ᱠᱚᱧ ᱡᱚᱢ ᱧᱩ ᱟᱠᱟᱫᱼᱟ ᱚᱱᱟ ᱚᱠᱛᱚ ᱨᱮᱫᱚ᱾ ᱦᱚᱨᱚᱜ ᱵᱟᱸᱫᱮ ᱯᱟᱦᱴᱟ ᱫᱚ ᱚᱠᱟ ᱞᱮᱠᱟ? ᱦᱚᱨᱚᱜ ᱵᱟᱸᱫᱮ ᱯᱟᱦᱴᱟ ᱦᱚᱸ ᱟᱫᱚ ᱥᱟᱡᱽ ᱥᱤᱸᱜᱟᱹᱨ ᱫᱚ ᱩᱱᱟᱹᱝ ᱫᱚ ᱵᱟᱝ ᱛᱟᱦᱮᱸ ᱠᱟᱱᱟ ᱚᱱᱟ ᱚᱠᱛᱚ ᱨᱮᱫᱚ᱾ ᱜᱤᱫᱽᱨᱟᱹ ᱠᱚᱦᱚᱸ ᱚᱱᱟ ᱯᱟᱴᱷᱮ ᱫᱷᱩᱛᱤ ᱠᱚ, ᱟᱨ ᱚᱱᱛᱮ ᱥᱮᱬᱟ ᱦᱚᱲ ᱠᱚᱦᱚᱸ ᱚᱱᱠᱟ ᱠᱚ ᱜᱟᱢᱪᱷᱟ ᱠᱚ᱾ ᱟᱪᱪᱷᱟ᱾ ᱟᱫᱚ ᱛᱟᱭᱱᱚᱢ ᱵᱤᱫᱟᱹᱞ ᱨᱮᱫᱚ ᱚᱱᱟ ᱦᱟᱯ ᱯᱮᱱᱴ, ᱚᱱᱟ ᱦᱚᱸ ᱰᱚᱨᱟ ᱯᱮᱱᱴ᱾ ᱠᱟᱹᱣᱰᱤ ᱟᱹᱨᱤ ᱥᱮ ᱫᱷᱚᱱ ᱟᱹᱨᱤ ᱠᱟᱴᱷᱟᱢᱳ ᱥᱮᱫ ᱛᱮᱫᱚ ᱚᱠᱟ ᱞᱮᱠᱟ? ᱚᱱᱟ ᱦᱚᱸ ᱟᱹᱰᱤ ᱜᱮ ᱢᱟᱨᱚᱠ ᱛᱟᱦᱮᱸ ᱠᱟᱱᱟ᱾ ᱚᱱᱟ ᱡᱟᱦᱟᱱᱟᱜ ᱛᱟᱦᱮᱱ ᱢᱤᱫᱴᱟᱝ ᱠᱤᱨᱤᱧ ᱨᱮᱱᱟᱜ ᱫᱟᱲᱮ, ᱴᱟᱠᱟ ᱠᱟᱹᱣᱰᱤ, ᱚᱱᱟ ᱠᱚᱫᱚ ᱩᱱᱟᱹᱝ ᱵᱟᱹᱲᱛᱤ ᱵᱟᱝ ᱛᱟᱦᱮᱸ ᱠᱟᱱᱟ᱾ ᱠᱩᱲᱟᱹᱣ ᱟᱱᱴᱟᱣ ᱠᱤᱥᱟᱹᱬᱟᱱ ᱦᱚᱲ, ᱩᱱᱠᱩ ᱠᱚᱣᱟᱜ ᱠᱟᱛᱷᱟ ᱫᱚᱵᱚᱱ, ᱩᱱᱠᱩ ᱫᱚ ᱮᱱᱛᱮ ᱛᱟᱦᱞᱮ ᱩᱱᱠᱩ ᱢᱟ ᱞᱮᱠᱷᱟ ᱥᱩᱢᱩᱝ ᱦᱚᱲ ᱠᱟᱱᱟ ᱠᱚ᱾ ᱢᱤᱫᱴᱟᱝ ᱟᱛᱳ ᱨᱮ ᱦᱚᱭᱛᱳ ᱢᱤᱫ ᱦᱚᱲ ᱜᱟᱱ, ᱢᱤᱫ ᱦᱚᱲ ᱵᱟᱨ ᱦᱚᱲ ᱤᱱᱠᱟᱹ ᱠᱚ ᱛᱟᱦᱮᱸ ᱠᱟᱱᱟ᱾ ᱟᱫᱚ ᱩᱱᱠᱩ ᱦᱚᱸ ᱡᱮ ᱟᱹᱰᱤ ᱵᱟᱹᱲᱛᱤ ᱠᱤᱥᱟᱹᱬ ᱠᱟᱱᱟ ᱠᱚ, ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱱᱟ ᱚᱠᱛᱚ ᱨᱮᱦᱚᱸ ᱩᱱᱠᱩ ᱫᱚ ᱥᱮᱨᱢᱟ ᱯᱩᱨᱟᱹᱣ ᱚᱱᱟ ᱫᱟᱜ ᱢᱟᱹᱰᱤ ᱡᱚᱢ ᱠᱚ ᱠᱩᱲᱟᱹᱜᱼᱟ, ᱤᱱᱟᱹᱜᱮ ᱠᱤᱥᱟᱹᱬ ᱫᱚ ᱠᱟᱱᱟ᱾ ᱚᱱᱟ ᱦᱩᱲᱩ ᱪᱟᱣᱞᱮ ᱛᱮ ᱡᱟᱦᱟᱸ ᱞᱮᱠᱟᱛᱮ ᱫᱟᱜ ᱢᱟᱹᱰᱤ ᱠᱟᱛᱮ ᱥᱮᱨᱢᱟ ᱟᱹᱪᱩᱨ ᱠᱚ ᱡᱚᱢ ᱠᱩᱲᱟᱹᱣ, ᱮᱱᱮ ᱤᱱᱠᱟᱹᱱ ᱠᱤᱥᱟᱹᱬ ᱠᱟᱱ ᱛᱟᱦᱮᱸᱫ ᱠᱚ ᱩᱱᱠᱩ ᱫᱚ᱾ ᱚᱞᱚᱜ ᱯᱟᱲᱦᱟᱣ ᱥᱮᱫ ᱛᱮᱫᱚ ᱚᱠᱟ ᱞᱮᱠᱟ ᱠᱚ ᱞᱟᱦᱟ ᱞᱮᱱᱟ? ᱚᱱᱟ ᱟᱹᱛᱩ ᱨᱮ ᱡᱟᱦᱟᱸᱭ ᱠᱚ ᱵᱩᱡᱷᱟᱹᱣ ᱟᱠᱟᱫ, ᱤᱱᱠᱩ ᱛᱮᱫ ᱠᱚ ᱵᱷᱮᱡᱟ ᱠᱚ ᱠᱚ ᱠᱟᱱ ᱛᱟᱦᱮᱸᱫ, ᱚᱞᱚᱜ ᱠᱚ, ᱟᱨ ᱥᱠᱩᱞ ᱠᱚ ᱵᱟᱝ ᱛᱟᱦᱮᱸ ᱠᱟᱱᱟ ᱛᱚ, ᱟᱹᱰᱤ ᱡᱷᱟᱹᱞ ᱡᱷᱟᱹᱞ ᱥᱩᱨ ᱥᱩᱯᱩᱨ ᱵᱟᱝ ᱛᱟᱦᱮᱸ ᱠᱟᱱᱟ, ᱡᱷᱟᱹᱞ ᱡᱷᱟᱹᱞ ᱪᱟᱞᱟᱣ ᱦᱩᱭᱩᱜᱚᱜ ᱛᱟᱦᱮᱸᱫ᱾ ᱟᱫᱚ ᱡᱟᱦᱟᱸ ᱞᱮᱠᱟᱛᱮ ᱯᱨᱟᱭᱢᱟᱨᱤ ᱠᱚ ᱯᱟᱥ ᱞᱮᱠᱷᱟᱱ ᱦᱟᱭ ᱥᱠᱩᱞ ᱩᱱ ᱡᱷᱟᱹᱞ ᱠᱷᱟᱹᱛᱤᱨ ᱛᱮ ᱟᱫᱚ ᱠᱚ ᱵᱟᱹᱜᱤ ᱟᱫᱚ ᱵᱟᱹᱜᱤᱭᱮᱫ ᱛᱟᱦᱮᱸᱫ ᱠᱚ᱾ ᱚᱱᱠᱟ ᱠᱟᱛᱮ ᱠᱩᱲᱟᱹ ᱯᱟᱱᱴᱟᱜ ᱦᱚᱲ ᱠᱚᱫᱚ ᱡᱟᱦᱟᱸ ᱞᱮᱠᱟᱛᱮ ᱚᱱᱟ ᱦᱳᱥᱴᱮᱞ ᱠᱚᱨᱮ ᱠᱚ ᱫᱚᱦᱚᱭᱮᱫ ᱠᱚᱣᱟ, ᱵᱟᱝᱠᱷᱟᱱ ᱡᱟᱦᱟᱸ ᱠᱚᱨᱮ ᱚᱱᱟ ᱫᱚᱦᱚ ᱠᱟᱛᱮ ᱠᱚ ᱯᱟᱲᱦᱟᱣ ᱦᱤᱡᱩᱜ ᱠᱟᱱᱟ, ᱤᱱᱠᱟᱹ ᱛᱮᱫ ᱜᱮ᱾ ᱟᱫᱚ ᱚᱱᱟ ᱫᱚ ᱵᱟᱹᱭ ᱵᱟᱹᱭ ᱛᱮ ᱟᱹᱨᱩ ᱤᱫᱤᱭᱮᱱᱟ᱾ ᱚᱱᱟ ᱠᱚᱛᱮ ᱛᱟᱦᱞᱮ ᱥᱠᱩᱞ ᱠᱚᱠᱚ ᱵᱮᱱᱟᱣ ᱤᱫᱤ ᱠᱮᱜᱼᱟ, ᱚᱞᱚᱜ ᱯᱟᱲᱦᱟᱣ ᱠᱚᱦᱚᱸ ᱟᱫᱚ ᱵᱟᱹᱭ ᱵᱟᱹᱭ ᱛᱮ ᱜᱤᱫᱽᱨᱟᱹ ᱠᱚ ᱵᱷᱮᱡᱟ ᱤᱫᱤ ᱠᱮᱫ ᱠᱚᱣᱟ ᱠᱚ᱾ ᱞᱟᱠᱪᱟᱨ ᱯᱟᱦᱴᱟ ᱨᱮᱫᱚ ᱚᱠᱟ ᱞᱮᱠᱟ? ᱞᱟᱠᱪᱟᱨ ᱯᱟᱦᱴᱟ ᱫᱚ ᱤᱠᱷᱟᱹᱱ ᱡᱟᱦᱟᱸ ᱞᱮᱠᱟ ᱜᱮ ᱨᱮᱸᱜᱮᱡ ᱛᱮᱛᱟᱝ ᱠᱚ ᱛᱟᱦᱮᱸ ᱠᱟᱱ, ᱥᱤᱸᱜᱟᱹᱲ ᱥᱩᱢᱩᱝ ᱛᱟᱦᱞᱮ ᱞᱟᱜᱽᱬᱮ ᱮᱱᱮᱡ ᱟᱠᱷᱲᱟ ᱫᱚ ᱨᱤᱦᱤᱲ ᱵᱤᱫᱤᱲ ᱟᱸᱡᱚᱢᱚᱜ ᱠᱟᱱ ᱜᱮ ᱛᱟᱦᱮᱸᱫ᱾ ᱜᱟᱹᱭ ᱜᱩᱯᱤ, ᱠᱟᱰᱟ ᱜᱩᱯᱤ, ᱢᱮᱨᱚᱢ ᱜᱩᱯᱤ ᱨᱮᱦᱚᱸ ᱛᱟᱨ ᱢᱤᱫᱴᱟᱝ ᱛᱤᱨᱭᱳ ᱵᱟᱱᱟᱢ ᱛᱟᱱ ᱚᱱᱟ ᱟᱸᱡᱚᱢᱚᱜ ᱠᱟᱱᱟ᱾ ᱟᱨ ᱵᱟᱹᱫᱽ ᱨᱮᱦᱚᱸ, ᱠᱟᱹᱢᱤ ᱠᱟᱹᱥᱱᱤ ᱨᱮᱦᱚᱸ ᱥᱮᱨᱮᱧ ᱨᱟᱦᱟ ᱫᱚ ᱧᱚᱦᱚᱲ ᱧᱚᱦᱚᱲ ᱟᱸᱡᱚᱢᱚᱜ ᱠᱟᱱ ᱛᱟᱦᱮᱸᱫ᱾ ᱦᱳᱭ᱾ ᱥᱟᱠᱟᱢ ᱦᱮᱡ, ᱥᱟᱠᱟᱢ ᱦᱮᱡ ᱠᱚᱨᱮ, ᱥᱟᱦᱟᱱ ᱟᱹᱜᱩ, ᱚᱱᱟ ᱠᱚᱨᱮ ᱦᱚᱸ ᱛᱟᱨ ᱢᱤᱫᱴᱟᱝ ᱟᱸᱡᱚᱢᱚᱜ ᱠᱟᱱᱟ᱾ ᱚᱱᱟ ᱫᱚ ᱟᱹᱰᱤ ᱛᱮᱫ ᱨᱟᱹᱥᱠᱟᱹ᱾ ᱮᱱᱮ ᱚᱱᱟ ᱠᱟᱛᱮ ᱜᱮ ᱦᱚᱲ ᱦᱚᱯᱚᱱ ᱫᱚ ᱵᱟᱧᱪᱟᱣ ᱠᱚ ᱛᱟᱦᱮᱸ ᱞᱮᱱᱟ᱾ ᱨᱮᱸᱜᱮᱡ ᱛᱮᱛᱟᱝ ᱠᱚ ᱛᱟᱦᱮᱸ ᱟᱠᱟᱱ ᱨᱮᱦᱚᱸ, ᱤᱠᱷᱟᱹᱱ ᱞᱟᱠᱪᱟᱨ ᱯᱟᱦᱴᱟ ᱛᱮᱫᱚ ᱠᱤᱥᱟᱹᱬ ᱜᱮᱠᱚ ᱛᱟᱦᱮᱸ ᱞᱮᱱᱟ᱾ ᱵᱚᱸᱜᱟ ᱵᱩᱨᱩ ᱯᱟᱦᱴᱟ ᱠᱚ? ᱵᱟᱦᱟ, ᱠᱟᱨᱟᱢ, ᱢᱟᱜ ᱢᱚᱬᱮ, ᱢᱟᱱᱮ ᱟᱹᱰᱤ ᱡᱚᱢᱚᱠ ᱜᱮ ᱚᱱᱟ ᱠᱚ ᱵᱚᱸᱜᱟ ᱵᱩᱨᱩᱜ ᱛᱟᱦᱮᱸᱫ ᱠᱚ᱾ ᱵᱤᱦᱟᱹ ᱵᱟᱯᱞᱟ ᱠᱚ? ᱚᱱᱟ ᱫᱚ ᱢᱤᱫᱴᱟᱝ ᱚᱠᱟ ᱞᱮᱠᱟ ᱥᱮᱨᱣᱟ ᱞᱮᱠᱟᱛᱮ ᱚᱡᱚᱜ ᱡᱟᱯᱟᱜ 3 ᱢᱟᱦᱟ ᱜᱟᱱ ᱠᱷᱚᱱ ᱚᱱᱟ ᱦᱩᱭᱩᱜ ᱨᱮᱱᱟᱜ ᱠᱟᱛᱷᱟ, ᱚᱱᱠᱟ ᱜᱮ ᱦᱩᱭᱩᱜᱚᱜ ᱠᱟᱱ ᱛᱟᱦᱮᱸᱫ᱾ ᱫᱚᱝ ᱮᱱᱮᱡ ᱠᱚᱦᱚᱸ ᱟᱹᱰᱤ ᱡᱚᱢᱚᱠ ᱜᱮ᱾ ᱚᱱᱟ ᱫᱚ 5-6 ᱠᱤᱞᱳᱢᱤᱴᱟᱨ ᱦᱚᱸ ᱦᱚᱲ ᱠᱚ ᱪᱟᱞᱟᱜ ᱛᱟᱦᱮᱸᱫ᱾ ᱟᱪᱪᱷᱟ᱾ ᱩᱱ ᱡᱷᱟᱹᱞ ᱦᱚᱸ ᱚᱱᱟ ᱫᱚᱝ ᱮᱱᱮᱡ ᱧᱮᱞ, ᱚᱱᱟ ᱵᱟᱯᱞᱟ ᱧᱮᱞ ᱠᱚ ᱚᱱᱟ ᱠᱚ ᱪᱟᱞᱟᱜ ᱛᱟᱦᱮᱸᱫ᱾ ᱟᱨ ᱱᱤᱛᱚᱜ ᱚᱠᱟ ᱞᱮᱠᱟᱱ ᱡᱤᱭᱚᱱ ᱫᱷᱟᱨᱟ ᱛᱟᱦᱚᱞᱮᱢ ᱧᱮᱞ ᱮᱫᱟ? ᱱᱤᱛᱚᱜ ᱫᱚ ᱟᱫᱚ ᱚᱱᱠᱟᱱᱟᱜ ᱩᱫᱽᱢᱟᱹ ᱫᱤᱱ ᱫᱚ ᱵᱟᱹᱱᱩᱜᱼᱟ᱾ ᱥᱟᱨᱟ ᱵᱚᱪᱷᱚᱨ ᱜᱮ ᱪᱟᱥᱵᱟᱥ ᱦᱩᱭᱩᱜᱚᱜ ᱠᱟᱱᱟ᱾ ᱟᱨᱦᱚᱸ ᱛᱟᱦᱚᱞᱮ ᱞᱮᱠᱟᱱ ᱞᱮᱠᱟᱱ ᱠᱟᱹᱢᱤ ᱠᱚᱦᱚᱸ ᱩᱰᱩᱠ ᱟᱠᱟᱱᱟ᱾ ᱚᱱᱟ ᱠᱚ ᱠᱟᱹᱢᱤ ᱠᱟᱱᱟ ᱠᱚ ᱱᱤᱛᱚᱜ ᱫᱚ᱾ ᱦᱮᱸ, ᱡᱚᱢ ᱧᱩ ᱯᱟᱦᱴᱟ? ᱡᱚᱢ ᱧᱩ ᱯᱟᱦᱴᱟ ᱦᱚᱸ ᱱᱤᱛᱚᱜ ᱫᱚ ᱟᱫᱚ ᱚᱱᱟ ᱫᱚ ᱩᱞᱴᱟᱹ ᱩᱛᱟᱹᱨ ᱮᱱᱟ᱾ ᱟᱫᱚ 90 ᱦᱚᱲ ᱜᱮ ᱱᱤᱛᱚᱜ ᱫᱚ ᱟᱱᱮᱡ ᱫᱷᱟᱱᱮᱡ ᱡᱚᱢᱟᱜ ᱧᱩᱣᱟᱜ ᱠᱚ ᱧᱟᱢᱮᱫᱼᱟ᱾ ᱡᱷᱚᱛᱚ ᱨᱮᱜᱮ ᱦᱚᱨᱚᱜ ᱵᱟᱸᱫᱮ ᱡᱷᱚᱛᱚ ᱦᱚᱨᱚᱜ ᱵᱟᱸᱫᱮ ᱦᱚᱸ ᱟᱹᱨᱩᱭᱮᱱᱟ ᱮᱠᱫᱚᱢ᱾ ᱚᱞᱚᱜ ᱯᱟᱲᱦᱟᱣ ᱚᱞᱚᱜ ᱯᱟᱲᱦᱟᱣ ᱦᱚᱸᱠᱚ ᱵᱟᱹᱲᱛᱤᱭᱮᱱᱟ ᱠᱚ᱾ ᱟᱫᱚ ᱱᱤᱛᱚᱜ ᱫᱚ ᱚᱱᱠᱟ ᱩᱫᱽᱢᱟᱹ ᱫᱚ ᱜᱤᱫᱽᱨᱟᱹ ᱫᱚ ᱵᱟᱠᱚ ᱛᱟᱦᱮᱱ ᱠᱟᱱᱟ᱾ ᱢᱤᱫᱴᱟᱝ ᱩᱱᱤ ᱛᱟᱦᱮᱱᱟ ᱠᱟᱹᱲᱢᱤ ᱜᱤᱫᱽᱨᱟᱹ ᱞᱮᱠᱟᱢ ᱯᱤᱪᱷᱟᱹᱭᱟ, ᱚᱱᱟ ᱦᱚᱸ ᱵᱟᱢ ᱧᱟᱢᱮᱭᱟ, ᱥᱮ ᱜᱩᱛᱤ ᱜᱤᱫᱽᱨᱟᱹ, ᱚᱱᱟ ᱦᱚᱸ ᱵᱟᱠᱚ ᱧᱟᱢᱚᱜᱼᱟ᱾ ᱫᱷᱚᱱᱟᱨᱤ ᱠᱟᱴᱷᱟᱢᱳ ᱚᱠᱟ ᱞᱮᱠᱟ ᱩᱛᱱᱟᱹᱣ ᱠᱟᱱᱟ ᱚᱱᱟ? ᱱᱤᱛᱚᱜ ᱫᱚ ᱪᱮᱫ ᱞᱮᱠᱟ? ᱚᱲᱟᱜ ᱫᱩᱣᱟᱹᱨ ᱟᱹᱨᱩᱭᱮᱱᱟ᱾ ᱚᱠᱟ ᱯᱟᱹᱦᱤᱞ ᱰᱩᱞᱩᱝ ᱜᱟᱹᱰᱤ ᱵᱟᱠᱚ ᱧᱮᱞ ᱡᱚᱝ ᱠᱟᱱ ᱛᱟᱦᱮᱸᱫ, ᱱᱤᱛᱚᱜ ᱫᱚ ᱛᱟᱨᱢᱟᱱᱮ ᱰᱩᱞᱩᱝ ᱜᱟᱹᱰᱤ ᱫᱚ ᱪᱮᱫᱟᱜ, ᱢᱚᱴᱚᱨ ᱥᱟᱭᱠᱮᱞ ᱧᱮᱞᱟ, ᱯᱩᱱ ᱪᱟᱠᱟ ᱜᱟᱹᱰᱤ ᱦᱚᱸ ᱛᱟᱨᱢᱟᱱᱮ ᱠᱚ ᱧᱮᱞᱚᱜ᱾ ᱛᱟᱲᱟᱢ ᱛᱮ ᱚᱠᱟ ᱠᱚ ᱪᱟᱞᱟᱜ ᱛᱟᱦᱮᱸᱫ ᱫᱚ, ᱦᱟᱴ ᱵᱟᱡᱟᱨ ᱠᱚ ᱪᱟᱞᱟᱜ ᱛᱟᱦᱮᱸᱫ ᱫᱚ, ᱱᱤᱛᱚᱜ ᱫᱚ ᱛᱟᱨ ᱢᱤᱫᱴᱟᱝ ᱛᱟᱲᱟᱢ ᱠᱚᱫᱚ ᱟᱫᱚ ᱦᱚᱲ ᱫᱚ ᱵᱟᱹᱱᱩᱜ ᱠᱚᱣᱟ᱾ ᱞᱟᱠᱪᱟᱨ ᱯᱟᱦᱴᱟ ᱨᱮᱫᱚ ᱛᱟᱦᱚᱞᱮ ᱚᱠᱟ ᱞᱮᱠᱟ? ᱟᱫᱚ ᱱᱚᱜᱼᱚ ᱱᱚᱣᱟ ᱯᱟᱦᱴᱟ ᱜᱮ ᱠᱟᱹᱴᱤᱡ ᱵᱚᱱ ᱢᱟᱨᱚᱜ ᱤᱫᱤ ᱜᱚᱫ ᱮᱱᱟ, ᱱᱚᱣᱟ ᱫᱚ ᱩᱞᱴᱟᱹᱭᱮᱱ ᱛᱟᱵᱚᱱᱟ᱾ ᱮᱱᱮᱡ ᱥᱮᱨᱮᱧ ᱦᱚᱸ ᱚᱱᱟ ᱫᱚ ᱵᱟᱹᱭ ᱵᱟᱹᱭ ᱛᱮ ᱚᱱᱟ ᱫᱚ ᱢᱟᱞᱚᱴ ᱤᱫᱤ ᱜᱚᱫ ᱮᱱᱟ᱾ ᱚᱠᱟ ᱡᱚᱡᱚ ᱵᱩᱴᱟᱹ ᱟᱠᱷᱲᱟ ᱛᱟᱦᱮᱸ ᱠᱟᱱᱟ, ᱚᱱᱟ ᱫᱚ ᱱᱤᱥᱩᱱ ᱮᱱᱟ ᱱᱤᱛᱚᱜ᱾ ᱵᱤᱦᱟ ᱵᱟᱯᱞᱟ ᱡᱚᱦᱚᱜ ᱦᱚᱸ ᱮᱴᱟᱜ ᱠᱷᱚᱱ ᱴᱟᱢᱟᱠ ᱟᱹᱜᱩ ᱠᱟᱛᱮ ᱥᱮᱨᱣᱟ ᱞᱮᱠᱟᱛᱮ ᱚᱠᱟ ᱡᱚᱦᱚᱜ ᱞᱟᱹᱠᱛᱤᱜ ᱠᱟᱱᱟ, ᱚᱱᱟ ᱦᱚᱸ ᱵᱷᱟᱲᱟ ᱟᱹᱜᱩ ᱠᱟᱛᱮ ᱠᱚ ᱨᱩᱭᱮᱫᱼᱟ᱾ ᱱᱤᱛ ᱫᱚ ᱚᱠᱟ ᱥᱮᱫ ᱛᱟᱦᱚᱞᱮ ᱟᱵᱚ ᱦᱚᱲ ᱦᱚᱯᱚᱱ ᱠᱚ ᱢᱚᱦᱰᱟᱜᱼᱟ? ᱟᱫᱚ ᱱᱚᱣᱟ ᱫᱚ ᱢᱤᱫᱴᱟᱝ ᱞᱟᱠᱪᱟᱨ ᱯᱟᱦᱴᱟ ᱛᱮᱫᱚ ᱚᱱᱟ ᱫᱚ ᱢᱟᱞᱚᱴᱮᱫ ᱥᱮᱫ ᱵᱚᱱ ᱢᱚᱦᱰᱟᱜ ᱠᱟᱱ ᱫᱚ᱾ ᱵᱤᱦᱟᱹ ᱵᱟᱯᱞᱟ ᱠᱚᱦᱚᱸ ᱢᱤᱫᱴᱟᱝ ᱟᱹᱨᱩ ᱫᱚ ᱦᱩᱭ ᱤᱫᱤ ᱜᱚᱫ ᱟᱠᱟᱱᱟ᱾ ᱚᱱᱮ ᱡᱮ ᱯᱮ ᱢᱟᱦᱟ ᱨᱮᱱᱟᱜ ᱠᱟᱹᱢᱤ ᱠᱟᱛᱷᱟ, ᱚᱱᱟ ᱫᱚ ᱢᱤᱫ ᱫᱤᱱ ᱛᱮᱢ ᱠᱟᱹᱢᱤᱭᱟ᱾ ᱢᱟᱱᱮ ᱞᱟᱠᱪᱟᱨ ᱯᱟᱦᱴᱟ ᱨᱮᱫᱚ ᱱᱤᱛᱚᱜ ᱫᱚᱢ ᱧᱮᱞ ᱫᱟ, ᱟᱹᱰᱤ ᱛᱮᱫ ᱜᱮ ᱟᱹᱨᱩ ᱯᱷᱮᱨᱟᱣ, ᱟᱹᱰᱤ ᱛᱮᱫ ᱜᱮ ᱟᱹᱨᱩ ᱯᱷᱮᱨᱟᱣ ᱟᱠᱟᱱᱟ᱾ ᱚᱱᱟ ᱫᱚ ᱟᱫᱚᱜ ᱥᱮᱱ ᱢᱚᱦᱰᱟ ᱟᱠᱟᱱᱟ᱾ ᱦᱮᱸ, ᱟᱫᱚ ᱦᱚᱸᱜᱼᱚᱭ ᱡᱮ ᱟᱹᱨᱩ ᱯᱷᱮᱨᱟᱜ ᱠᱟᱱᱟ ᱥᱮ ᱵᱚᱫᱚᱞᱚᱜ ᱠᱟᱱᱟ, ᱛᱚ ᱱᱚᱣᱟ ᱫᱚ ᱥᱟᱶᱛᱟ ᱨᱮ ᱚᱠᱟ ᱞᱮᱠᱟᱱᱟᱜ ᱚᱨᱥᱚᱝ ᱮ ᱟᱹᱜᱩᱭᱮᱫᱟ? ᱮᱱᱮᱡ ᱥᱮᱨᱮᱧ ᱠᱟᱛᱷᱟ, ᱵᱟᱹᱨᱭᱟᱹᱛ ᱠᱚᱢ ᱫᱟᱨᱟᱢ ᱟᱹᱜᱩᱭᱮ ᱨᱮᱱᱟᱜ ᱠᱟᱛᱷᱟ, ᱮᱱᱮᱡ ᱛᱟᱞᱟᱛᱮ ᱩᱱᱠᱩᱢ ᱫᱟᱨᱟᱢ ᱟᱹᱜᱩᱭᱮᱭᱟ᱾ ᱟᱫᱚ ᱥᱚᱡᱷᱮ ᱥᱮᱢ ᱟᱹᱜᱩ ᱠᱮᱫᱮ ᱛᱮ ᱛᱟᱨ ᱢᱟ ᱱᱚᱰᱮ ᱤᱛᱩᱫ ᱥᱤᱸᱫᱩᱨ ᱦᱩᱭᱩᱜᱚᱜ᱾ ᱚᱱᱟ ᱮᱱᱮᱡ ᱥᱮᱨᱮᱧ ᱦᱚᱸ ᱚᱱᱠᱟ ᱵᱟᱹᱱᱩᱜ ᱟᱱᱟ᱾ ᱛᱩᱢᱫᱟᱜ ᱴᱟᱢᱟᱠ ᱢᱟ ᱵᱟᱹᱱᱩᱜ ᱠᱷᱟᱱ ᱫᱚ ᱟᱫᱚ ᱪᱮᱫ ᱮ ᱪᱤᱠᱟᱹᱭᱟ? ᱱᱮᱛᱟᱨ ᱫᱚ ᱠᱮᱥᱮᱴ ᱛᱟᱱᱟᱜ ᱮ ᱨᱩ ᱠᱮᱫ ᱛᱮ ᱟᱫᱚ ᱮᱱᱮᱡ ᱮᱢ ᱪᱷᱩᱴᱟᱹᱣ ᱟᱠᱟᱱᱟ᱾ ᱱᱚᱝᱠᱟ ᱮᱱᱮᱡ ᱵᱟᱝ ᱠᱟᱛᱮ ᱦᱤᱴᱟᱹᱝ ᱡᱟᱲᱟᱝ ᱮᱱᱮᱡ ᱦᱚᱸ ᱛᱟᱨ ᱢᱟᱱᱮ ᱚᱱᱟ ᱫᱚ ᱜᱟᱱᱚᱜ ᱠᱟᱱ ᱜᱮᱭᱟ᱾ ᱟᱹᱨᱩᱜ ᱠᱟᱱᱟ ᱛᱚ, ᱵᱚᱫᱚᱞᱚᱜ ᱠᱟᱱᱟ ᱠᱚ ᱛᱚ, ᱟᱵᱚᱨᱮᱱ ᱜᱮᱛᱚ ᱠᱚ ᱟᱹᱨᱩᱭᱮᱫᱟ, ᱱᱚᱣᱟ ᱫᱚ ᱮᱴᱟᱜ ᱠᱚᱫᱚ ᱱᱟᱦᱟᱜ ᱵᱟᱠᱚ᱾ ᱦᱮᱸ, ᱦᱮᱸ, ᱦᱮᱸ᱾ ᱟᱫᱚ ᱦᱚᱸᱜᱼᱚᱭ ᱡᱮ ᱟᱹᱨᱩᱜ ᱠᱟᱱᱟ ᱛᱚ, ᱱᱚᱣᱟ ᱨᱮᱱᱟᱜ ᱞᱟᱹᱠᱛᱤ ᱫᱚ ᱢᱮᱱᱟᱜᱼᱟ ᱥᱮ ᱵᱟᱝ? ᱟᱹᱨᱩ ᱨᱮᱱᱟᱜ ᱞᱟᱹᱠᱛᱤ ᱫᱚ ᱢᱮᱱᱟᱜᱼᱟ, ᱢᱮᱱᱠᱷᱟᱱ ᱥᱟᱱᱟᱢᱟᱜ ᱜᱮ ᱟᱹᱨᱩᱜᱼᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱹᱨᱩ ᱫᱚ ᱛᱟᱨ ᱢᱟᱱᱮ ᱥᱟᱵ ᱫᱚᱦᱚ ᱫᱚ ᱵᱟᱝ ᱜᱟᱱᱚᱜᱼᱟ᱾ ᱟᱫᱚ ᱟᱢᱟᱜ ᱯᱟᱹᱨᱥᱤ ᱦᱚᱸᱢ ᱟᱹᱨᱩᱭ ᱛᱟᱢᱟ᱾ ᱱᱚᱣᱟ ᱫᱚ ᱟᱹᱨᱩ ᱠᱟᱛᱮ ᱮᱴᱟᱜ ᱯᱟᱹᱨᱥᱤ ᱥᱮᱱ ᱵᱚᱱ ᱢᱚᱦᱰᱟᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱪᱪᱷᱟ᱾ ᱟᱵᱚᱱᱟᱜ ᱢᱤᱫᱴᱟᱝ ᱞᱟᱠᱪᱟᱨ, ᱟᱵᱚᱱᱟᱜ ᱥᱮᱨᱣᱟ ᱚᱠᱟ ᱠᱟᱱ ᱛᱟᱵᱚᱱᱟ, ᱚᱱᱟ ᱫᱚ ᱵᱟᱝ ᱠᱟᱛᱮ ᱮᱴᱟᱜ ᱥᱮᱱ ᱵᱚᱱ ᱚᱱᱟ ᱵᱚᱱ ᱟᱹᱨᱩ ᱤᱫᱤᱭᱟ, ᱚᱱᱠᱟ ᱛᱮᱫᱚ ᱵᱟᱝ ᱜᱟᱱᱚᱜᱼᱟ᱾ ᱟᱵᱚᱣᱟᱜ ᱵᱚᱸᱜᱟ ᱵᱩᱨᱩ, ᱱᱚᱝᱠᱟ ᱵᱚᱸᱜᱟ ᱵᱩᱨᱩᱭᱮᱫᱼᱟ ᱵᱚᱱ, ᱚᱱᱟ ᱦᱚᱸᱵᱚᱱ ᱟᱹᱨᱩ ᱠᱟᱜᱼᱟ᱾ ᱡᱟᱦᱮᱨ ᱨᱮᱵᱚᱱ ᱵᱚᱸᱜᱟ ᱵᱩᱨᱩ ᱵᱟᱝ ᱠᱟᱛᱮ ᱫᱚ ᱟᱨᱦᱚᱸ ᱢᱤᱫᱴᱟᱝ ᱴᱷᱟᱶ ᱨᱮ, ᱚᱱᱟ ᱟᱹᱨᱩ ᱛᱮᱫᱚ ᱛᱟᱦᱞᱮ ᱵᱟᱹᱲᱤᱡᱚᱜᱼᱟ᱾ ᱠᱷᱟᱱ ᱟᱵᱚᱱᱟᱜ ᱱᱚᱜᱼᱚ ᱱᱟ ᱠᱚ ᱯᱟᱹᱨᱥᱤ ᱠᱚ, ᱞᱟᱠᱪᱟᱨ ᱠᱚ, ᱥᱮᱨᱣᱟ ᱠᱚ ᱟᱹᱨᱩ ᱨᱮᱱᱟᱜ ᱞᱟᱹᱠᱛᱤ ᱫᱚ ᱵᱟᱝ ᱠᱟᱱᱟ᱾ ᱵᱟᱝ ᱠᱟᱱᱟ᱾ ᱮᱱᱮᱡ ᱥᱮᱨᱮᱧ ᱪᱮᱛᱟᱱ ᱨᱮ ᱱᱤᱛᱚᱜ ᱦᱚᱸᱜᱼᱚᱭ ᱡᱮ ᱱᱩᱱ ᱟᱸᱴ ᱵᱚᱫᱚᱞ ᱪᱟᱞᱟᱣ ᱟᱠᱟᱱᱟ᱾ ᱞᱟᱜᱽᱬᱮ ᱮᱱᱮᱡ ᱟᱠᱷᱲᱟ ᱨᱮ ᱚᱠᱟ ᱮᱱᱮᱡ ᱠᱚ ᱢᱮᱱᱟᱜ ᱫᱚ, ᱡᱷᱤᱠᱟᱹ ᱢᱮᱱᱟᱜᱼᱟ, ᱞᱩᱦᱩᱨᱤ ᱢᱮᱱᱟᱜᱼᱟ, ᱠᱷᱮᱢᱴᱟ ᱢᱮᱱᱟᱜᱼᱟ, ᱠᱩᱞᱟᱹᱭ ᱡᱚᱲᱟ, ᱯᱟᱨᱣᱟ ᱮᱱᱮᱡ, ᱚᱱᱠᱟᱱᱟᱜ ᱞᱮᱠᱟᱱ ᱞᱮᱠᱟᱱ ᱮᱱᱮᱡ ᱠᱚ ᱢᱮᱱᱟᱜ ᱫᱚ ᱟᱵᱚᱱᱟᱜ᱾ ᱱᱮᱛᱟᱨ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱚᱱᱟ ᱫᱚ ᱵᱟᱠᱚ ᱵᱟᱲᱟᱭᱟ᱾ ᱵᱟᱠᱚ ᱵᱟᱲᱟᱭᱟ᱾ ᱵᱟᱠᱚ ᱪᱮᱫᱚᱜᱚᱜ ᱠᱟᱱᱟ᱾ ᱚᱱᱟ ᱠᱚᱫᱚ ᱵᱟᱧᱪᱟᱣ ᱫᱚᱦᱚ ᱫᱚᱨᱠᱟᱨ ᱠᱟᱱᱟ᱾ ᱟᱢ ᱠᱤᱢ ᱢᱚᱱᱮᱭᱟ ᱡᱤᱭᱚᱱ ᱫᱷᱟᱨᱟ ᱥᱮᱫ ᱛᱮ ᱦᱚᱲ ᱦᱚᱯᱚᱱ ᱫᱚ ᱟᱵᱚ ᱵᱟᱨᱭᱟ ᱦᱟᱹᱴᱤᱧ ᱛᱮᱵᱚᱱ ᱦᱟᱹᱴᱤᱧ ᱟᱠᱟᱱᱟ? ᱦᱮᱸ, ᱦᱟᱹᱴᱤᱧᱚᱜ ᱠᱟᱱᱟ ᱵᱚᱱ᱾ ᱚᱠᱟ ᱞᱮᱠᱟ? ᱟᱹᱛᱩ ᱫᱤᱥᱚᱢ ᱨᱮᱵᱚᱱ ᱛᱟᱦᱮᱱ ᱠᱟᱱᱟ, ᱵᱟᱹᱭ ᱵᱟᱹᱭ ᱛᱮ ᱥᱚᱦᱚᱨ ᱵᱟᱡᱟᱨ ᱥᱮᱱ ᱩᱱᱠᱩ ᱵᱟᱹᱲᱛᱤ ᱦᱚᱲ ᱠᱚ ᱦᱤᱡᱩᱜ ᱠᱟᱱᱟ᱾ ᱥᱟᱨᱮᱡ ᱠᱚᱫᱚ ᱟᱹᱛᱩ ᱫᱤᱥᱚᱢ ᱨᱮᱠᱚ ᱛᱟᱦᱮᱸ᱾ ᱩᱭᱦᱟᱹᱨ ᱫᱚ ᱱᱚᱜᱼᱚ ᱱᱚᱝᱠᱟᱜ ᱠᱟᱱᱟ, ᱡᱟᱦᱟᱸᱭ ᱥᱚᱦᱚᱨ ᱵᱟᱡᱟᱨ ᱥᱮᱱ ᱠᱚ ᱦᱮᱡ ᱮᱱ ᱫᱚ, ᱟᱞᱮ ᱫᱚ ᱛᱟᱦᱞᱮ ᱟᱹᱥᱩᱞ ᱩᱛᱟᱹᱨᱚᱜ ᱞᱮ ᱦᱮᱡ ᱟᱠᱟᱱᱟ, ᱟᱞᱮ ᱫᱚ ᱱᱤᱭᱟᱹ ᱜᱮ ᱛᱟᱞᱮ ᱠᱟᱹᱢᱤ᱾ ᱡᱟᱦᱟᱸᱭ ᱜᱤᱫᱽᱨᱟᱹ ᱠᱚ ᱚᱞᱚᱜ ᱯᱟᱲᱦᱟᱜ ᱠᱟᱱ ᱫᱚ, ᱤᱱᱟᱹ ᱚᱞᱚᱜ ᱯᱟᱲᱦᱟᱣ ᱜᱮ ᱛᱟᱠᱚ ᱱᱚᱛᱮ᱾ ᱥᱟᱨᱮᱡ ᱛᱮᱫ ᱡᱟᱦᱟᱸ ᱟᱵᱚᱱᱟᱜ ᱞᱟᱠᱪᱟᱨ ᱨᱮᱱᱟᱜ ᱠᱟᱛᱷᱟ, ᱛᱚ ᱵᱤᱱᱛᱤ ᱨᱮᱱᱟᱜ ᱠᱟᱛᱷᱟ, ᱥᱮᱨᱣᱟ ᱨᱮᱱᱟᱜ ᱠᱟᱛᱷᱟ, ᱚᱱᱟ ᱫᱚ ᱟᱹᱛᱩ ᱫᱤᱥᱚᱢ ᱦᱚᱲ ᱴᱷᱮᱱ ᱠᱚ ᱵᱟᱹᱜᱤ ᱦᱚᱴᱚᱣᱟᱫᱟ᱾ ᱩᱱᱠᱩᱣᱟᱜ ᱫᱟᱹᱭᱤᱠ ᱜᱮ, ᱱᱩᱠᱩᱣᱟᱜ ᱫᱟᱹᱭᱤᱠ ᱫᱚ ᱪᱮᱫ ᱦᱚᱸ ᱵᱟᱹᱱᱩᱜᱼᱟ᱾ ᱱᱚᱜᱼᱚ ᱱᱚᱝᱠᱟ ᱠᱚ ᱩᱭᱦᱟᱹᱨ ᱚᱱᱟ ᱡᱚᱜᱟᱣ ᱡᱚᱛᱚᱱ ᱨᱮᱱᱟᱜ ᱫᱟᱭᱤᱛᱛᱚ ᱫᱚ ᱦᱟᱱᱠᱩᱣᱟᱜ᱾ ᱦᱟᱱᱠᱩᱣᱟᱜ ᱠᱟᱱᱟ᱾ ᱚᱠᱟ ᱡᱚᱦᱚᱜ ᱞᱟᱹᱠᱛᱤ ᱞᱮᱠᱟᱛᱮ ᱜᱤᱫᱽᱨᱟᱹ ᱪᱷᱟᱹᱴᱭᱟᱹᱨ ᱦᱩᱭᱩᱜᱼᱟ, ᱩᱱᱤ ᱞᱮ ᱤᱫᱤ ᱠᱮᱫᱮ ᱛᱮ ᱚᱸᱰᱮ ᱞᱮ ᱪᱷᱟᱹᱴᱭᱟᱹᱨ ᱟᱹᱜᱩ ᱠᱮᱫᱮᱭᱟ᱾ ᱵᱟᱯᱞᱟᱜ ᱫᱚᱨᱠᱟᱨ ᱠᱟᱱᱟ, ᱚᱱᱟ ᱵᱟᱯᱞᱟ ᱡᱚᱦᱚᱜ ᱠᱚ ᱪᱟᱞᱟᱣᱮᱱᱟ, ᱚᱸᱰᱮ ᱢᱤᱫᱴᱟᱝ ᱜᱤᱫᱽᱨᱟᱹ ᱠᱚ ᱵᱟᱯᱞᱟ ᱠᱮᱫᱮᱭᱟ ᱥᱮ ᱠᱩᱲᱤ ᱜᱤᱫᱽᱨᱟᱹ ᱠᱚ ᱡᱟᱶᱟᱭ ᱠᱮᱫᱮᱭᱟ, ᱤᱱᱟᱹ ᱴᱩᱠᱩ ᱫᱷᱟᱹᱵᱤᱡ᱾ ᱟᱨ ᱡᱟᱦᱟᱸᱭ ᱥᱟᱨᱮᱡ ᱜᱤᱫᱽᱨᱟᱹ ᱠᱚ ᱪᱟᱞᱟᱣ ᱟᱠᱟᱱ, ᱩᱱᱠᱩ ᱫᱚ ᱛᱟᱦᱞᱮ ᱠᱚᱭᱚᱜ ᱡᱚᱝ ᱠᱟᱱᱟ ᱠᱚ᱾ ᱱᱚᱣᱟ ᱵᱟᱨᱭᱟ ᱦᱟᱹᱴᱤᱧ ᱡᱟᱦᱟᱸ ᱠᱟᱛᱷᱟᱢ ᱞᱟᱹᱭ ᱠᱮᱫᱟ, ᱛᱚ ᱪᱤᱠᱟᱹ ᱞᱮᱠᱟᱛᱮ ᱱᱩᱠᱩ ᱫᱚ ᱛᱟᱦᱞᱮ ᱵᱚᱱ ᱡᱩᱢᱤᱫ? ᱟᱫᱚ ᱱᱩᱠᱩᱣᱟᱜ ᱩᱭᱦᱟᱹᱨ ᱞᱟᱹᱠᱛᱤ ᱠᱟᱱᱟ᱾ ᱟᱞᱮ ᱚᱠᱟ ᱦᱟᱸᱰᱮ ᱞᱮ ᱵᱟᱹᱜᱤ ᱦᱚᱴᱚ ᱟᱠᱟᱫ ᱫᱚ, ᱱᱩᱠᱩ ᱜᱤᱫᱽᱨᱟᱹ ᱚᱱᱟ ᱠᱚ ᱪᱮᱫᱚᱜᱚᱜ ᱨᱮᱱᱟᱜ ᱞᱟᱹᱠᱛᱤ ᱢᱮᱱᱟᱜᱼᱟ᱾ ᱞᱟᱠᱪᱟᱨ ᱠᱟᱛᱷᱟ ᱠᱚ, ᱛᱚ ᱮᱱᱮᱡ ᱥᱮᱨᱮᱧ ᱠᱟᱛᱷᱟ ᱠᱚ, ᱱᱩᱠᱩ ᱦᱚᱸ ᱱᱚᱰᱮ ᱠᱚ ᱪᱮᱫᱚᱜᱼᱟ᱾ ᱚᱞᱚᱜ ᱥᱟᱶᱛᱮ ᱟᱹᱰᱤ ᱞᱮᱠᱟᱱᱟᱜ ᱮᱱᱮᱡ, ᱥᱮᱨᱮᱧ, ᱪᱤᱛᱟᱹᱨ, ᱟᱸᱠ, ᱚᱱᱟ ᱠᱚᱠᱚ ᱥᱮᱬᱟᱭᱟ ᱚᱱᱟ ᱥᱟᱶᱛᱮ᱾ ᱢᱮᱱᱠᱷᱟᱱ ᱱᱩᱠᱩ ᱜᱤᱫᱽᱨᱟᱹ ᱢᱟ ᱚᱱᱟ ᱢᱟ ᱵᱟᱠᱚ ᱪᱮᱫ ᱞᱮᱫ᱾ ᱢᱮᱱᱠᱷᱟᱱ ᱱᱩᱠᱩ ᱛᱚ ᱱᱚᱰᱮ ᱮᱢᱚᱱ ᱢᱤᱫᱴᱟᱝ ᱡᱟᱭᱜᱟ ᱨᱮ, ᱦᱩᱰᱤᱧ ᱦᱩᱰᱤᱧ ᱡᱟᱭᱜᱟ ᱠᱚᱨᱮ ᱠᱚ ᱛᱟᱦᱮᱱ ᱠᱟᱱᱟ, ᱚᱱᱮ ᱚᱱᱟ ᱫᱟᱣ ᱦᱚᱸ ᱛᱚ ᱵᱟᱠᱚ ᱧᱟᱢ ᱮᱫᱟ᱾ ᱦᱳᱭ, ᱫᱟᱣ ᱫᱚ ᱵᱟᱠᱚ ᱧᱟᱢᱟ᱾ ᱠᱟᱛᱷᱟ ᱛᱮᱫ ᱫᱚ ᱦᱩᱭᱩᱜ ᱠᱟᱱᱟ, ᱪᱮᱫᱚᱜ ᱠᱷᱟᱱᱮ ᱢᱤᱫᱴᱟᱝ ᱜᱤᱫᱽᱨᱟᱹ, ᱵᱟᱲᱚ ᱦᱩᱭ ᱡᱩᱫᱤ ᱛᱟᱱᱮ ᱦᱩᱭᱩᱜ ᱠᱷᱟᱱ ᱫᱚ, ᱩᱱᱤ ᱫᱚ ᱛᱟᱱᱮ ᱚᱱᱟ ᱚᱣᱟᱥ ᱠᱚ, ᱨᱩᱠᱟᱹ ᱠᱚ, ᱵᱩᱥᱞᱟᱹ ᱠᱚ, ᱚᱱᱟ ᱠᱚᱭ ᱠᱤᱨᱤᱧᱟ, ᱛᱟᱱᱮ ᱚᱱᱟ ᱠᱚᱭ ᱴᱷᱟᱜ ᱴᱷᱚᱜ ᱵᱟᱲᱟᱭᱟ, ᱚᱱᱠᱟ ᱠᱟᱛᱮ ᱪᱮᱫᱚᱜᱚᱜᱼᱟᱭ᱾ ᱱᱚᱰᱮ ᱦᱚᱸ ᱡᱩᱫᱤ ᱢᱤᱫᱴᱟᱝ ᱮᱱᱮᱡ ᱥᱮᱨᱮᱧ ᱮᱢ ᱪᱮᱫ ᱦᱚᱪᱚᱭᱮ ᱠᱷᱟᱱ, ᱟᱫᱚ ᱛᱤᱨᱭᱳ ᱵᱟᱱᱟᱢ ᱫᱚ ᱛᱟᱦᱮᱱ ᱛᱟᱭᱟ᱾ ᱟᱪᱪᱷᱟ᱾ ᱛᱩᱢᱫᱟᱜ ᱴᱟᱢᱟᱠ ᱫᱚ ᱛᱟᱦᱮᱱ ᱛᱟᱭᱟ᱾ ᱱᱮᱛᱟᱨ ᱫᱚ ᱟᱹᱨᱩ ᱫᱚ ᱚᱠᱟ ᱴᱷᱮᱱ ᱦᱩᱭᱩᱜ ᱠᱟᱱᱟ? ᱚᱞ ᱠᱟᱛᱮ ᱩᱱᱤ ᱥᱮᱬᱟᱭᱟ᱾ ᱚᱞᱚᱜ ᱠᱟᱱᱟᱭ, ᱟᱠᱷᱲᱟ ᱫᱚ ᱵᱟᱭ ᱪᱟᱞᱟᱣ ᱠᱟᱱᱟ᱾ ᱮᱱᱠᱷᱟᱱ ᱚᱞ ᱠᱟᱛᱮ ᱨᱩᱭ ᱥᱮᱬᱟ ᱟᱠᱟᱱᱟ᱾ ᱱᱚᱜᱼᱚ ᱱᱚᱝᱠᱟᱱᱟᱜ ᱠᱟᱹᱢᱤ ᱦᱚᱨᱟ ᱠᱚᱫᱚ ᱮᱸᱜᱟᱛ ᱟᱯᱟᱛᱟᱜ ᱢᱟ ᱫᱟᱭᱤᱠ ᱢᱟ ᱢᱮᱱᱟᱜ ᱜᱮ, ᱤᱱᱟᱹ ᱥᱟᱶᱛᱮ ᱠᱤ ᱟᱨᱦᱚᱸ ᱥᱟᱶᱛᱟ ᱨᱮᱱ ᱦᱚᱲ ᱠᱚᱣᱟᱜ ᱚᱱᱠᱟᱱᱟᱜ ᱢᱮᱱᱟᱜᱼᱟ? ᱥᱟᱶᱛᱟ ᱨᱮᱱ ᱦᱚᱲ ᱠᱚᱣᱟᱜ ᱫᱚ ᱡᱷᱚᱛᱚ ᱦᱚᱲᱟᱜ ᱜᱮ ᱢᱮᱱᱟᱜᱼᱟ᱾ ᱜᱟᱶᱛᱟ ᱠᱚᱣᱟᱜ ᱢᱮᱱᱟᱜᱼᱟ᱾ ᱩᱱᱠᱩ ᱢᱤᱫᱴᱟᱝ ᱦᱩᱫᱤᱥ ᱠᱚ ᱮᱢᱟ ᱠᱚᱣᱟ᱾ ᱢᱟᱹᱡᱷᱤ, ᱜᱚᱰᱮᱛ, ᱯᱟᱨᱟᱱᱤᱠ, ᱩᱱᱠᱩ ᱠᱚᱣᱟᱜ ᱦᱚᱸ ᱢᱮᱱᱟᱜᱼᱟ᱾ ᱟᱫᱚ ᱱᱚᱰᱮ ᱦᱚᱸ ᱟᱠᱷᱲᱟ ᱢᱤᱫᱴᱟᱝ ᱠᱚ ᱛᱮᱭᱟᱨ ᱫᱟᱲᱮᱭᱟᱜᱼᱟ᱾ ᱦᱳᱭ, ᱜᱟᱶᱛᱟ ᱛᱟᱞᱟᱛᱮ ᱱᱩᱠᱩ ᱱᱚᱝᱠᱟᱱᱟᱜ ᱠᱟᱹᱢᱤ ᱦᱚᱨᱟ ᱠᱚᱠᱚ ᱦᱟᱛᱟᱣ ᱫᱟᱲᱮᱭᱟᱜᱼᱟ᱾ ᱦᱟᱛᱟᱣ ᱫᱟᱲᱮᱭᱟᱜᱼᱟ ᱠᱚ᱾ ᱟᱹᱛᱩ ᱫᱤᱥᱚᱢ ᱠᱷᱚᱱ ᱡᱟᱦᱟᱸᱭ ᱨᱩᱥᱤᱠᱟ, ᱵᱟᱰᱚᱦᱤ, ᱩᱱᱠᱩ ᱟᱹᱜᱩ ᱠᱟᱛᱮ ᱱᱚᱰᱮ ᱢᱤᱫᱴᱟᱝ ᱱᱚᱰᱮᱱ ᱠᱚᱠᱚ ᱥᱮᱬᱟᱭᱟ᱾ ᱱᱚᱰᱮ ᱠᱚᱠᱚ ᱥᱮᱬᱟ ᱟᱫ ᱠᱚᱣᱟ᱾ ᱱᱩᱠᱩ ᱜᱤᱫᱽᱨᱟᱹ ᱦᱟᱸᱰᱮ ᱦᱟᱸᱰᱮ ᱪᱟᱞᱟᱣ ᱠᱟᱛᱮ ᱟᱨᱦᱚᱸ ᱚᱱᱟ ᱠᱚ ᱚᱸᱰᱮ ᱠᱚ ᱪᱮᱫ ᱧᱮᱞ ᱮᱫᱟ ᱠᱚ, ᱧᱮᱞ ᱪᱮᱫ ᱮᱫᱟ ᱠᱚ, ᱪᱮᱫ ᱮᱫᱟ ᱠᱚ᱾ ᱦᱮᱸ᱾ ᱚᱱᱠᱟ ᱠᱟᱛᱮ ᱠᱚ ᱪᱮᱫᱚᱜᱚᱜᱼᱟ᱾ ᱠᱟᱹᱢᱤ ᱠᱟᱹᱥᱱᱤ ᱥᱮ ᱠᱟᱹᱢᱤ ᱦᱚᱨᱟ ᱠᱚ ᱚᱱᱠᱟᱱᱟᱜ ᱥᱟᱵ ᱛᱟᱞᱟᱛᱮ ᱢᱤᱫᱴᱟᱝ ᱡᱩᱢᱤᱫ ᱫᱚᱵᱚᱱ ᱟᱹᱜᱩ ᱫᱟᱲᱮᱭᱟᱜᱼᱟ᱾ ᱛᱤᱱ ᱚᱠᱛᱚ ᱨᱮ ᱱᱩᱜᱼᱩ ᱱᱩᱠᱩ ᱚᱞᱚᱜ ᱯᱟᱲᱦᱟᱣ ᱜᱤᱫᱽᱨᱟᱹ ᱟᱵᱚᱣᱟᱜ ᱞᱟᱠᱪᱟᱨ ᱥᱮᱱ ᱠᱚ ᱢᱚᱦᱰᱟᱜᱼᱟ, ᱮᱱᱮᱡ ᱥᱮᱨᱮᱧ ᱥᱮᱱ ᱠᱚ ᱢᱚᱦᱰᱟᱜᱼᱟ, ᱮᱱ ᱮᱱᱟᱝ ᱚᱱᱟ ᱛᱟᱨᱱᱟ ᱟᱵᱚᱱᱟᱜ ᱮᱱᱮᱡ ᱥᱮᱨᱮᱧ ᱫᱚ ᱛᱟᱨᱱᱟ ᱚᱱᱟ ᱯᱟᱠᱚᱴᱚᱜᱼᱟ, ᱛᱤᱸᱜᱩ ᱩᱨᱤᱡᱚᱜᱼᱟ᱾ ᱱᱚᱜᱼᱚ ᱱᱚᱝᱠᱟᱱᱟᱜ ᱠᱟᱹᱢᱤ ᱦᱚᱨᱟ ᱠᱚᱵᱚᱱ ᱥᱟᱵ ᱞᱮᱠᱷᱟᱱ ᱱᱚᱜᱼᱚᱭ ᱡᱮ ᱵᱟᱨᱭᱟ ᱦᱟᱹᱴᱤᱧ, ᱱᱚᱣᱟ ᱫᱚ ᱟᱫᱚ ᱛᱟᱨᱱᱟ ᱵᱟᱹᱱᱩᱜ, ᱩᱱᱠᱩ ᱡᱩᱢᱤᱫ ᱨᱩᱣᱟᱹᱲᱚᱜ ᱟᱠᱚ᱾ ᱡᱩᱢᱤᱫᱚᱜᱼᱟ ᱠᱚ᱾ ᱦᱳᱭ᱾ ᱱᱚᱣᱟ ᱟᱸᱥ ᱫᱚᱦᱚ ᱠᱟᱛᱮᱫ ᱜᱮ ᱛᱮᱦᱮᱧᱟᱜ ᱜᱟᱞᱢᱟᱨᱟᱣ ᱱᱚᱰᱮ ᱜᱮᱞᱟᱝ ᱢᱩᱪᱟᱹᱫ ᱮᱫ ᱠᱟᱱᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱦᱚᱲ ᱦᱚᱯᱚᱱᱟᱜ ᱵᱚᱫᱚᱞᱚᱜ ᱠᱟᱱ ᱡᱤᱭᱚᱱ ᱫᱷᱟᱨᱟ, ᱱᱚᱣᱟ ᱥᱟᱛᱟᱢ ᱵᱟᱵᱚᱛ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱟᱹᱨᱤ ᱥᱚᱨᱦᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱥᱟᱹᱨᱤ ᱥᱚᱨᱦᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱟᱢᱟᱜ ᱢᱚᱪᱟᱱ ᱨᱩᱯ ᱜᱮ ᱫᱚ ᱵᱟᱹᱧ ᱦᱤᱲᱤᱧᱟ᱾ ᱟᱢᱟᱜ ᱢᱚᱪᱟᱱ ᱨᱩᱯ ᱜᱮ ᱫᱚ ᱵᱟᱹᱧ ᱦᱤᱲᱤᱧᱟ᱾ ᱠᱟᱭᱨᱟ ᱰᱚᱜᱽ ᱞᱮᱠᱟᱧ ᱞᱮᱣᱮᱨ ᱞᱮᱣᱮᱨᱚᱜ᱾ ᱥᱟᱹᱨᱤ ᱥᱚᱦᱨᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱥᱟᱹᱨᱤ ᱥᱚᱦᱨᱟᱭ ᱫᱤᱱ ᱨᱮᱫᱚ ᱟᱢᱜᱮ ᱜᱟᱛᱮᱧ ᱫᱤᱥᱟᱹᱢ᱾ ᱟᱢᱟᱜ ᱢᱩᱴᱷᱟᱹᱱ ᱨᱩᱯ ᱜᱮ ᱫᱚ ᱵᱟᱹᱧ ᱦᱤᱲᱤᱧᱟ᱾ ᱟᱢᱟᱜ ᱢᱩᱴᱷᱟᱹᱱ ᱨᱩᱯ ᱜᱮ ᱫᱚ ᱵᱟᱹᱧ ᱦᱤᱲᱤᱧᱟ᱾ ᱤᱧᱟᱹᱜ ᱟᱢᱟᱜ ᱯᱟᱹᱧᱪᱤ ᱛᱮ ᱞᱚᱵᱚᱭ ᱢᱟᱪᱷᱟ ᱫᱷᱩᱛᱤ ᱢᱮ᱾ ᱤᱧ ᱟᱢᱟᱜ ᱯᱟᱹᱧᱪᱤ ᱛᱮ ᱞᱚᱵᱚᱭ ᱢᱟᱪᱷᱟ ᱫᱷᱩᱛᱤ ᱢᱮ᱾ ᱛᱩᱢᱫᱟᱜ ᱪᱤᱴᱟ ᱥᱟᱶ ᱛᱮᱜᱮ ᱯᱤᱲ ᱫᱚ ᱦᱤᱞᱟᱹᱣ ᱢᱮ᱾ ᱛᱩᱢᱫᱟᱜ ᱪᱤᱴᱟ ᱥᱟᱶ ᱛᱮᱜᱮ ᱯᱤᱲ ᱫᱚ ᱦᱤᱞᱟᱹᱣ ᱢᱮ᱾ ᱤᱧᱟᱹᱜ ᱦᱚᱲᱢᱚ ᱞᱤᱠᱤᱨ ᱞᱤᱠᱤᱨ ᱯᱟᱹᱭᱜᱟᱹᱱ ᱥᱟᱰᱮ ᱡᱷᱩᱢᱩᱨ ᱡᱷᱩᱢᱩᱨ᱾ ᱤᱧᱟᱹᱜ ᱦᱚᱲᱢᱚ ᱞᱤᱠᱤᱨ ᱞᱤᱠᱤᱨ ᱯᱟᱹᱭᱜᱟᱹᱱ ᱥᱟᱰᱮ ᱡᱷᱩᱢᱩᱨ ᱡᱷᱩᱢᱩᱨ᱾ ᱯᱟᱞᱮ ᱠᱟᱭᱨᱟ ᱰᱚᱜᱽ ᱞᱮᱠᱟᱧ ᱞᱮᱣᱮᱨ ᱞᱮᱣᱮᱨᱚᱜ᱾ ᱰᱮᱵᱷᱤᱰ ᱵᱟᱥᱠᱮ ᱟᱨ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾